ᱛᱟᱦᱞᱮ ᱪᱮᱫᱟᱜ ᱵᱟᱢ ᱵᱩᱡᱷᱟᱹᱣ ᱫᱟᱲᱮᱭᱟᱜ ᱠᱟᱱᱟ ᱵᱩᱜᱽᱱᱤ? ᱟᱢ ᱫᱚ ᱢᱟᱹᱡᱷᱤ ᱠᱤᱥᱟᱹᱬ ᱠᱚ ᱥᱟᱫᱮᱨ ᱠᱤᱥᱟᱹᱬ ᱦᱚᱯᱚᱱ ᱠᱟᱱᱟᱢ᱾ ᱟᱨ ᱤᱧ ᱫᱚ ᱢᱤᱫᱴᱮᱱ ᱢᱤᱫᱴᱮᱱ ᱨᱮᱸᱜᱮᱡ ᱦᱚᱯᱚᱱ᱾ ᱠᱤᱥᱟᱹᱬ ᱦᱚᱲ ᱫᱚ ᱨᱮᱸᱜᱮᱡ ᱦᱚᱲ ᱠᱚ ᱦᱤᱨᱠᱷᱟᱹ ᱠᱚ ᱜᱮᱭᱟ᱾ ᱚᱱᱟ ᱢᱟᱦᱟ ᱨᱮ ᱟᱞᱮ ᱢᱟ ᱡᱟᱹᱛᱤ ᱨᱮ ᱰᱚᱢ᱾ ᱨᱮᱸᱜᱮᱡ ᱠᱤᱥᱟᱹᱬ ᱡᱷᱚᱛᱚ ᱠᱷᱚᱱ ᱫᱟᱹᱣ ᱟᱞᱮ ᱫᱚᱠᱚ ᱦᱤᱨᱠᱷᱟᱹ ᱠᱚ ᱜᱮᱭᱟ᱾ ᱵᱟᱵᱟ ᱴᱷᱮᱱ ᱠᱷᱚᱱᱤᱧ ᱟᱸᱡᱚᱢ ᱟᱠᱟᱫ, ᱟᱞᱮ ᱟᱹᱛᱩ ᱨᱮ ᱡᱟᱦᱟᱸ ᱛᱤᱱ ᱢᱟᱨᱟᱝ ᱠᱟᱹᱢᱤ ᱜᱮ ᱯᱟᱲᱟᱣ ᱦᱚᱪᱚᱣᱟᱱ, ᱟᱢ ᱵᱟᱵᱟ ᱟᱞᱮ ᱰᱚᱢ ᱴᱚᱞᱟ ᱫᱚ ᱛᱤᱥ ᱦᱚᱸ ᱵᱟᱭ ᱥᱮᱱᱚᱜᱼᱟ᱾ ᱢᱚᱱᱤ ᱢᱟᱭᱟ ᱢᱟᱹᱴᱤ ᱢᱮᱥᱟ ᱠᱟᱛᱮ ᱫᱤᱱ ᱦᱤᱞᱳᱜ ᱟᱞᱮ ᱴᱚᱞᱟ ᱛᱮᱢ ᱦᱤᱡᱩᱜ ᱥᱮᱱᱚᱜ ᱠᱟᱱᱟ᱾ ᱟᱢ ᱵᱟᱵᱟ ᱜᱟᱞᱢᱟᱨᱟᱣ ᱵᱟᱲᱟᱭ ᱞᱮᱠᱷᱟᱱ ᱪᱮᱫ ᱦᱚᱸ ᱢᱤᱫ ᱫᱤᱱ ᱜᱟᱱ ᱩᱭᱦᱟᱹᱨ ᱛᱟᱞᱟ ᱠᱮᱭᱟ᱾ ᱛᱟᱭᱚᱢ ᱢᱟᱲᱟᱝ ᱜᱚᱴᱟ ᱯᱟᱲᱟ ᱩᱭᱦᱟᱹᱨ ᱪᱮᱫ ᱠᱟᱛᱮ ᱜᱮ ᱤᱧ ᱫᱚ ᱱᱚᱰᱮ ᱦᱤᱡᱩᱜ ᱥᱮᱱᱚᱜ ᱠᱟᱱᱟ᱾ ᱚᱱᱟ ᱵᱮᱜᱚᱨ ᱤᱧ ᱢᱟᱛᱚ ᱡᱟᱦᱟᱱᱟᱜ ᱵᱟᱹᱲᱤᱡ ᱢᱟ ᱵᱟᱹᱧ ᱠᱟᱹᱢᱤ ᱠᱟᱱᱟ᱾ ᱦᱚᱲᱢᱚ ᱨᱮᱱᱟᱜ ᱨᱩᱣᱟᱹ ᱦᱟᱹᱥᱩ ᱟᱡᱟᱨ ᱵᱮᱢᱟᱨ ᱤᱫᱤ ᱠᱟᱛᱮ ᱟᱹᱛᱩ ᱴᱚᱞᱟ ᱦᱚᱲ ᱠᱚᱧ ᱞᱟᱹᱭ ᱵᱩᱡᱷᱟᱹᱣ ᱟᱠᱚ ᱠᱟᱱᱟ᱾ ᱟᱨ ᱩᱱᱠᱩ ᱫᱟᱹᱲ ᱵᱟᱲᱟ ᱮᱱᱮᱡ ᱡᱚᱠᱷᱟᱱ ᱜᱤᱫᱽᱨᱟᱹ ᱠᱚ ᱥᱟᱵ ᱥᱟᱢᱴᱟᱣ ᱠᱟᱛᱮ ᱚᱞᱚᱜ ᱤᱧ ᱪᱮᱫ ᱟᱠᱚ ᱠᱟᱱᱟ᱾ ᱟᱪᱪᱷᱟ, ᱟᱪᱪᱷᱟ, ᱟᱢ ᱜᱮ ᱞᱟᱹᱭ ᱢᱮᱥᱮ ᱢᱟ, ᱱᱚᱣᱟ ᱠᱟᱹᱢᱤ ᱠᱚᱫᱚ ᱵᱟᱹᱲᱤᱡ ᱠᱟᱹᱢᱤ ᱠᱟᱱᱟ ᱥᱮ ᱯᱟᱯ ᱜᱩᱱ ᱠᱟᱱᱟ? ᱵᱟᱝᱟ, ᱵᱟᱹᱲᱤᱡᱟᱜ ᱦᱚᱸ ᱵᱟᱝ ᱠᱟᱱᱟ ᱥᱮ ᱯᱟᱯ ᱜᱩᱱ ᱦᱚᱸ ᱵᱟᱝ ᱠᱟᱱᱟ, ᱵᱚᱨᱚᱝ ᱫᱷᱚᱨᱚᱢ ᱠᱟᱹᱢᱤ ᱠᱟᱱᱟ᱾ ᱚᱱᱟ ᱛᱮᱜᱮ ᱟᱞᱮ ᱟᱹᱛᱩ ᱴᱚᱞᱟ ᱦᱚᱲ ᱟᱢ ᱢᱟᱠᱚ ᱟᱯᱱᱟᱨ ᱪᱟᱵᱟ ᱟᱠᱟᱫ ᱢᱮᱭᱟ᱾ ᱟᱹᱛᱩ ᱴᱚᱞᱟ ᱦᱚᱲ ᱜᱮᱥᱮ ᱠᱚ ᱟᱯᱱᱟᱨ ᱟᱠᱟᱫᱤᱧᱟ, ᱢᱮᱱᱠᱷᱟᱱ ᱢᱤᱫ ᱦᱚᱲ ᱢᱟᱛᱚ ᱩᱠᱩᱨ ᱵᱟᱭ ᱟᱯᱱᱟᱨᱤᱧ ᱠᱟᱱ ᱫᱚ᱾ ᱡᱚᱛᱚᱣᱟᱜ ᱛᱤᱧ ᱯᱮᱨᱮᱡ ᱠᱟᱱ ᱨᱮᱦᱚᱸ ᱢᱤᱫᱴᱟᱝ ᱛᱮᱫᱚ ᱟᱹᱰᱤ ᱡᱳᱨ ᱜᱤᱧ ᱚᱵᱷᱟᱵ ᱠᱟᱱᱟ᱾ ᱩᱱᱟᱹᱜ ᱢᱟᱨᱟᱝ ᱡᱚᱢᱤᱫᱟᱨ ᱵᱟᱹᱠᱩᱞᱤ ᱥᱟᱫᱮᱨ ᱠᱤᱥᱟᱹᱬ ᱦᱚᱯᱚᱱ ᱮᱨᱟ ᱠᱟᱱᱟᱢ᱾ ᱪᱮᱫ ᱛᱮ ᱵᱟᱢ ᱠᱩᱲᱟᱹᱣ ᱠᱟᱱ ᱛᱮ ᱚᱱᱠᱟ ᱫᱚᱢ ᱞᱟᱹᱭ ᱵᱟᱲᱟᱜ ᱠᱟᱱᱟ, ᱚᱵᱷᱟᱵ ᱠᱟᱱᱟᱢ ᱢᱮᱱᱛᱮ? ᱤᱧᱟᱹᱜ ᱚᱵᱷᱟᱵ ᱫᱚ ᱠᱷᱟᱹᱞᱤ ᱟᱢ ᱜᱮ ᱛᱤᱧ᱾ ᱢᱤᱫ ᱫᱷᱟᱣ ᱢᱮᱛᱟᱫ ᱢᱮᱭᱟ ᱥᱮ, ᱤᱧ ᱫᱚ ᱮᱴᱟᱜ ᱥᱮᱨᱣᱟ ᱨᱤᱱᱤᱡ ᱦᱚᱲ ᱠᱟᱹᱱᱟᱹᱧ᱾ ᱡᱟᱦᱟᱸ ᱥᱮᱨᱣᱟ ᱫᱚ ᱪᱮᱛᱟᱱ ᱫᱷᱟᱯ ᱨᱮᱱᱟᱜ ᱚᱠᱟ ᱥᱮᱨᱣᱟ ᱥᱟᱶ ᱦᱚᱸ ᱵᱟᱠᱚ ᱞᱮᱠᱷᱟ ᱢᱮᱥᱟ᱾ ᱤᱧ ᱫᱚ ᱢᱟᱹᱱᱢᱤ ᱡᱟᱦᱟᱸ ᱨᱤᱱᱤᱡ ᱡᱷᱟᱲ ᱥᱟᱢᱟ ᱠᱟᱹᱱᱟᱹᱧ᱾ ᱦᱩᱲᱩ ᱨᱮᱱᱟᱜ ᱯᱟᱹᱴᱤ ᱛᱮᱫ, ᱪᱩᱠᱟᱹ ᱛᱮᱫ, ᱮᱠᱮᱱ ᱦᱮᱲᱦᱮᱫ ᱛᱮᱫ ᱠᱟᱹᱱᱟᱹᱧ᱾ ᱤᱧ ᱢᱟ ᱫᱚ ᱟᱯᱮᱭᱟᱜ ᱜᱷᱚᱢᱯᱟ ᱨᱩ 12 ᱢᱟᱥᱮ ᱠᱟᱱᱟ᱾ ᱱᱚᱣᱟ ᱠᱚᱨᱮᱱᱟᱜ ᱵᱟᱲᱟᱭ ᱛᱩᱞᱩᱡ ᱦᱚᱸ᱾ ᱵᱟᱝᱟ, ᱤᱧ ᱫᱚ ᱟᱢ ᱜᱚᱲᱚ ᱡᱟᱛᱮᱧ ᱥᱤᱵᱤᱞ ᱠᱟᱜ ᱢᱮᱭᱟ, ᱡᱟᱭᱡᱩᱜᱽ ᱤᱧ ᱥᱤᱵᱤᱞ ᱯᱩᱨᱟᱹᱣ ᱟᱢᱟ᱾ ᱢᱤᱫ ᱫᱷᱟᱣ ᱢᱮᱛᱟᱫ ᱢᱮᱭᱟ ᱥᱮ, ᱚᱱᱟ ᱠᱟᱛᱷᱟ ᱠᱚᱫᱚ ᱟᱞᱚᱢ ᱢᱮᱱᱟ, ᱤᱧ ᱫᱚ ᱦᱤᱨᱠᱷᱟᱹᱧ ᱵᱩᱡᱷᱟᱹᱣᱟ᱾ ᱟᱨ ᱤᱧ ᱫᱚ? ᱟᱢ ᱦᱚᱸ ᱵᱟᱝ᱾ ᱛᱚᱵᱮ ᱠᱷᱟᱱ ᱦᱤᱸᱥᱤᱫ ᱦᱤᱸᱥᱤᱫ ᱨᱤᱢᱟᱞ ᱦᱚᱭ ᱥᱟᱶᱛᱮ ᱞᱮᱜᱮᱢ ᱞᱮᱜᱮᱢ ᱞᱤᱸᱡᱤᱱ ᱠᱟᱱ ᱚᱱᱟ ᱵᱤᱨ ᱵᱩᱨᱩ ᱨᱮᱱᱟᱜ ᱡᱤᱭᱟᱹᱲ ᱡᱤᱭᱟᱹᱲ ᱨᱮᱱᱟᱜ ᱜᱟᱰᱟ ᱢᱩᱱᱰᱩ? ᱦᱟᱹᱴ! ᱮᱱᱠᱷᱟᱱ ᱛᱟᱹᱠᱤᱡ ᱛᱟᱯᱟᱠᱤᱡᱚᱜ ᱠᱟᱱ ᱚᱱᱟ ᱩᱰᱟᱹᱣ ᱨᱟᱦᱞᱟ ᱠᱚ? ᱵᱟᱝ᱾ ᱛᱚᱵᱮ ᱠᱷᱟᱱ ᱦᱟᱱᱮ ᱰᱟᱹᱦᱤ ᱛᱟᱞᱟᱨᱮ ᱫᱟᱨᱮ ᱵᱩᱴᱟᱹ ᱨᱮ ᱢᱤᱫ ᱜᱚᱲ ᱜᱟᱹᱭ ᱠᱚ ᱵᱩᱨᱩᱢ ᱠᱟᱱ ᱟᱨ ᱩᱱᱠᱩ ᱵᱟᱨᱭᱟ ᱯᱮᱭᱟ ᱢᱤᱦᱩ ᱛᱮᱠᱚ ᱯᱤᱰᱜᱟᱹᱣ ᱵᱟᱲᱟᱭ ᱠᱟᱱ? ᱵᱟᱝ᱾ ᱛᱚᱵᱮ ᱠᱷᱟᱱ ᱪᱮᱫ ᱪᱤᱠᱟᱹᱭᱟ? ᱮᱭ, ᱦᱟᱹᱱᱠᱩ ᱧᱮᱞ ᱠᱚᱢ, ᱵᱟᱸᱫᱷ ᱟᱲᱮ ᱪᱮᱛᱟᱱ ᱪᱮᱛᱟᱱ ᱛᱮ ᱦᱮᱨᱢᱮᱫ ᱫᱤᱯᱤᱞ ᱴᱷᱤᱞᱤ ᱟᱛᱮ ᱰᱟᱹᱰᱤ ᱠᱩᱧ ᱫᱟᱜ ᱞᱩ ᱠᱚ ᱪᱟᱞᱟᱜ ᱠᱟᱱ, ᱩᱱᱠᱩ ᱢᱮᱸᱜᱟᱫᱟᱱ ᱠᱩᱲᱤ ᱠᱚ? ᱵᱟᱝ᱾ ᱨᱮᱱᱟᱜ ᱩᱰᱟᱹᱣ ᱨᱟᱦᱞᱟ ᱠᱚ? ᱵᱟᱝ, ᱵᱟᱝ, ᱵᱟᱝ᱾ ᱜᱳᱯᱟᱞ᱾ Shut up! ᱞᱟᱹᱭ ᱢᱮ, ᱪᱮᱫ ᱠᱷᱟᱹᱛᱤᱨ ᱱᱚᱝᱠᱟ ᱵᱟᱨᱮ ᱵᱟᱨᱮᱢ ᱵᱷᱩᱞᱮᱭᱟ? ᱞᱟᱹᱭ ᱢᱮ, ᱪᱮᱫ ᱠᱷᱟᱹᱛᱤᱨ ᱱᱚᱝᱠᱟ ᱵᱟᱨᱮ ᱵᱟᱨᱮᱢ ᱵᱷᱩᱞᱮᱭᱟ? ᱜᱚᱢᱠᱮ, ᱱᱤᱭᱟᱹ ᱫᱷᱟᱣ ᱛᱮᱫ ᱤᱠᱟᱹ ᱠᱟᱹᱧ ᱵᱤᱱ ᱜᱚᱢᱠᱮ᱾ ᱱᱚᱝᱠᱟ ᱫᱚ ᱟᱫᱚ ᱛᱤᱥ ᱦᱚᱸ ᱵᱟᱹᱧ ᱵᱷᱩᱞᱟ ᱜᱚᱢᱠᱮ᱾ ᱵᱟᱢ ᱵᱷᱩᱞᱟ ᱢᱮᱱᱛᱮ ᱢᱮᱱ ᱜᱚᱫ ᱞᱮᱠᱷᱟᱱ ᱤᱧ ᱤᱠᱟᱹ ᱠᱟᱢᱟ᱾ ᱞᱟᱹᱭ ᱢᱮ, ᱞᱟᱹᱭ ᱢᱮ, ᱪᱮᱫ ᱠᱷᱟᱹᱛᱤᱨ ᱥᱳᱱᱟᱞᱤ ᱜᱤᱛᱤᱡ ᱚᱲᱟᱜ ᱛᱮᱢ ᱵᱚᱞᱚ ᱞᱮᱱᱟ? ᱚᱸᱰᱮ ᱫᱚ ᱪᱮᱫ ᱮᱢ ᱪᱤᱠᱟᱹᱭᱮᱫ ᱛᱟᱦᱮᱸ ᱫᱚ? ᱜᱚᱢᱠᱮ, ᱤᱧ ᱢᱟ ᱠᱷᱟᱹᱞᱤ ᱚᱲᱟᱜ ᱡᱚᱜ ᱞᱟᱹᱜᱤᱫ ᱵᱚᱞᱚ ᱞᱮᱱ ᱛᱟᱦᱮᱸᱫ᱾ ᱟᱨᱦᱚᱸ ᱮᱲᱮ ᱠᱟᱛᱷᱟ ᱜᱮᱢ ᱢᱮᱱ ᱠᱮᱭᱟ᱾ ᱟᱢ ᱡᱩᱫᱤ ᱚᱲᱟᱜ ᱡᱚᱜ ᱠᱟᱛᱮᱢ ᱚᱰᱚᱠ ᱮᱱᱟ, ᱛᱚᱵᱮ ᱠᱷᱟᱱ ᱚᱱᱟ ᱯᱷᱳᱴᱳ ᱫᱚ ᱟᱡ ᱢᱟᱹᱱ ᱢᱟᱹᱱ ᱛᱮᱜᱮ ᱫᱟᱞ ᱨᱟᱹᱯᱩᱫ ᱮᱱᱟ᱾ ᱵᱟᱲᱟᱭᱟᱢ, ᱚᱱᱟ ᱯᱷᱳᱴᱳ ᱫᱚ ᱦᱩᱭᱩᱜ ᱠᱟᱱᱟ ᱦᱚᱯᱚᱱ ᱮᱨᱟ ᱟᱡ ᱵᱮᱵᱤ ᱥᱳᱱᱟᱞᱤ ᱟᱨ ᱪᱚᱱᱫᱨᱚ ᱛᱟᱹᱠᱤᱱᱟᱜ ᱤᱛᱩᱫ ᱥᱤᱸᱫᱩᱨ ᱚᱠᱛᱚ ᱨᱮᱱᱟᱜ ᱯᱷᱳᱴᱳ ᱛᱟᱦᱮᱸ ᱠᱟᱱ ᱛᱟᱦᱮᱸᱫ᱾ ᱛᱤᱱᱟᱹᱜ ᱪᱮᱦᱨᱟ ᱧᱮᱞᱚᱜ ᱠᱟᱱ ᱛᱟᱦᱮᱸ ᱫᱚ, ᱛᱤᱱᱟᱹᱜ ᱴᱟᱠᱟ ᱯᱩᱭᱥᱟᱹ ᱠᱷᱚᱨᱚᱪ ᱠᱟᱛᱮ ᱚᱱᱟ ᱯᱷᱳᱴᱳᱧ ᱛᱚᱞ ᱦᱚᱪᱚ ᱞᱮᱜᱼᱟ᱾ ᱟᱨ ᱚᱱᱟ ᱯᱷᱳᱴᱳ ᱨᱟᱹᱯᱩᱫ ᱜᱮᱢ ᱨᱟᱹᱯᱩᱫ ᱩᱛᱟᱹᱨ ᱠᱮᱜᱼᱟ᱾ ᱵᱟᱲᱟᱭ ᱛᱩᱞᱩᱡ ᱫᱚ ᱵᱟᱹᱧ ᱨᱟᱹᱯᱩᱫ ᱟᱠᱟᱫ ᱜᱚᱢᱠᱮ᱾ ᱚᱱᱟ ᱯᱷᱳᱴᱳ ᱨᱮᱫᱚ ᱫᱷᱩᱲᱤ ᱛᱟᱹᱯᱩᱜ ᱨᱮᱱᱟᱜ ᱢᱟᱹᱞᱥᱟᱹ ᱜᱮ ᱧᱮᱞᱚᱜ ᱠᱟᱱ ᱛᱟᱦᱮᱸᱫ᱾ ᱥᱟᱹᱲᱤ ᱟᱧᱪᱟᱨ ᱛᱤᱧ ᱡᱚᱫ ᱯᱷᱟᱨᱪᱟᱭᱮᱫ ᱛᱟᱦᱮᱸᱫ᱾ ᱪᱤᱠᱟᱹᱛᱮ ᱪᱚ ᱛᱟᱹᱨᱤᱧ ᱥᱟᱵ ᱦᱚᱪᱚ ᱜᱚᱫ ᱠᱟᱫᱟ, ᱨᱟᱹᱯᱩᱫ ᱩᱛᱟᱹᱨ ᱮᱱᱟ᱾ ᱚᱱᱟ ᱫᱚ ᱟᱡ ᱛᱮᱫᱚ ᱵᱟᱝ ᱨᱟᱹᱯᱩᱫ ᱟᱠᱟᱱᱟ᱾ ᱚᱱᱟ ᱫᱚ ᱟᱢ ᱜᱮ ᱚᱛ ᱨᱮᱢ ᱛᱟᱣᱟ ᱨᱟᱹᱯᱩᱫ ᱟᱠᱟᱫ᱾ ᱵᱟᱝᱟ, ᱟᱹᱵᱤᱱ ᱫᱚ ᱮᱲᱮ ᱠᱟᱛᱷᱟ ᱜᱮᱵᱤᱱ ᱢᱮᱱᱮᱜᱼᱟ᱾ ᱦᱳᱭ, ᱟᱞᱮ ᱢᱟ ᱡᱚᱛᱚ ᱮᱲᱮ ᱠᱟᱛᱷᱟ ᱜᱮᱞᱮ ᱢᱮᱱᱮᱜᱼᱟ᱾ ᱠᱷᱟᱹᱞᱤ ᱟᱢ ᱮᱠᱞᱟ ᱜᱮ ᱥᱟᱹᱨᱤ ᱠᱟᱛᱷᱟ ᱫᱚᱢ ᱢᱮᱱᱮᱜᱼᱟ᱾ ᱳᱦ, ᱚᱱᱟ ᱯᱷᱳᱴᱳ ᱥᱟᱨᱟ ᱜᱷᱟᱹᱲᱤ ᱜᱮ ᱠᱷᱟᱹᱞᱤ ᱤᱧᱟᱹᱜ ᱢᱮᱫ ᱥᱟᱢᱟᱝ ᱨᱮ ᱡᱷᱟᱞᱠᱟᱣ ᱜᱚᱫᱚᱜ ᱠᱟᱱᱟ᱾ ᱪᱮᱫ ᱮᱢ ᱪᱤᱠᱟᱹ ᱠᱮᱜᱼᱟ ᱢᱟᱥᱮ? ᱜᱚᱢᱠᱮ, ᱟᱹᱵᱤᱱ ᱢᱮᱱᱛᱮ ᱵᱤᱱ ᱛᱤᱸᱜᱩ ᱛᱷᱤᱨ ᱠᱟᱱᱟ᱾ ᱤᱧ ᱡᱩᱫᱤ ᱥᱳᱱᱟᱞᱤ ᱟᱡ ᱵᱟᱵᱟᱧ ᱦᱩᱭ ᱠᱚᱜᱼᱟ, ᱱᱮᱛᱮ ᱟᱡᱟᱜ ᱫᱮᱭᱟ ᱦᱟᱨᱛᱟᱧ ᱠᱷᱟᱞ ᱠᱮᱛᱟᱭᱟ᱾ ᱱᱚᱝᱠᱟᱱ ᱯᱷᱳᱴᱳ ᱛᱤᱥᱮ ᱧᱮᱞ ᱠᱟᱣᱱᱟ ᱥᱮ ᱟᱡ ᱨᱮᱱ 14 ᱜᱩᱥᱴᱤ ᱠᱚ ᱧᱮᱞ ᱠᱟᱣᱱᱟ? ᱪᱮᱫ ᱵᱤᱱ ᱢᱮᱱ ᱠᱮᱜᱼᱟ? ᱵᱤᱵᱤᱥᱤ ᱫᱚ ᱴᱷᱤᱠ ᱜᱮ ᱢᱮᱱᱮᱜᱼᱟᱭ᱾ ᱱᱚᱣᱟ ᱠᱟᱹᱭ ᱠᱟᱛᱮ ᱫᱚ ᱟᱢᱟᱜ ᱫᱮᱭᱟ ᱦᱟᱨᱛᱟ ᱫᱟᱞ ᱫᱟᱞ ᱛᱮ ᱵᱟᱠᱲᱟ ᱞᱮᱠᱟ ᱯᱚᱴᱟᱜ ᱜᱮ ᱥᱟᱱᱟᱧ ᱠᱟᱱᱟ᱾ ᱜᱚᱢᱠᱮ! ᱤᱧᱟᱹᱜ ᱚᱱᱟ ᱥᱟᱹᱲᱤ ᱵᱟᱭ ᱚᱱᱟ ᱛᱟᱦᱮᱸ ᱫᱚ, 3000 ᱴᱟᱠᱟ ᱨᱮᱱᱟᱜ ᱥᱟᱹᱲᱤ, ᱚᱱᱟ ᱦᱚᱸᱢ ᱞᱚ ᱦᱚᱪᱚ ᱠᱮᱜᱼᱟ᱾ ᱛᱮᱦᱮᱧ ᱟᱨ ᱯᱷᱳᱴᱳ ᱨᱟᱹᱯᱩᱫ ᱠᱮᱜᱼᱟ᱾ ᱜᱟᱯᱟ ᱟᱨ ᱪᱮᱫ ᱪᱚᱢ ᱪᱤᱠᱟᱹᱭᱟ? ᱱᱚᱝᱠᱟ ᱨᱟᱹᱜᱤᱧ ᱵᱩᱡᱷᱟᱹᱣ ᱫᱚ ᱥᱤᱯᱤ ᱜᱮᱡᱮᱨ ᱜᱮ ᱥᱟᱱᱟᱧ ᱠᱟᱱᱟ᱾ ᱜᱚᱢᱠᱮ! Shut up! ᱞᱟᱹᱭ ᱢᱮ, ᱞᱟᱹᱭ ᱢᱮ, ᱪᱮᱫ ᱠᱷᱟᱹᱛᱤᱨ ᱱᱚᱝᱠᱟ ᱵᱟᱨᱮ ᱵᱟᱨᱮᱢ ᱵᱷᱩᱞᱮᱭᱟ? ᱞᱟᱹᱭ ᱢᱮ, ᱛᱮᱦᱮᱧ ᱫᱚ ᱫᱟᱞ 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 ᱠᱚ ᱪᱮᱫ ᱞᱮᱠᱟ ᱪᱮᱫ ᱞᱮᱠᱟ? ᱞᱟᱹᱭ ᱢᱮ, ᱞᱟᱹᱭ ᱢᱮ, ᱪᱮᱫ ᱠᱷᱟᱹᱛᱤᱨ ᱱᱚᱝᱠᱟ ᱵᱟᱨᱮ ᱵᱟᱨᱮᱢ ᱵᱷᱩᱞᱮᱭᱟ? ᱞᱟᱹᱭ ᱢᱮ, ᱞᱟᱹᱭ ᱢᱮ᱾ ᱜᱩᱡᱩᱜ ᱠᱟᱱᱟᱢ, ᱜᱩᱡᱩᱜ ᱢᱮ᱾ ᱟᱢᱮᱢ ᱜᱚᱡ ᱞᱮᱱᱠᱷᱟᱱ ᱱᱚᱣᱟ ᱨᱮ ᱪᱤᱞᱤ ᱦᱚᱸ ᱵᱟᱠᱚ ᱨᱟᱜᱟ᱾ ᱵᱤᱠᱨᱚᱢ ᱱᱚᱣᱟ ᱨᱮ ᱡᱚᱛᱚ ᱦᱚᱲ ᱠᱚ ᱠᱩᱥᱤᱭᱟᱜᱼᱟ᱾ ᱞᱟᱹᱭ ᱢᱮ, ᱪᱮᱫ ᱠᱷᱟᱹᱛᱤᱨ ᱱᱚᱝᱠᱟ ᱵᱟᱨᱮ ᱵᱟᱨᱮᱢ ᱵᱷᱩᱞᱮᱭᱟ? ᱟᱨ ᱵᱟᱠᱷᱟᱱ ᱛᱮᱦᱮᱧ ᱫᱚ ᱫᱟᱞ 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 ᱜᱚᱡ ᱠᱟᱛᱮ ᱪᱮᱫ ᱞᱮᱠᱟ ᱵᱩᱡᱷᱟᱹᱣ? ᱜᱩᱡᱩᱜ ᱢᱮ! ᱟᱨ ᱜᱚᱡ ᱞᱮᱠᱷᱟᱱ ᱟᱨ ᱪᱤᱞᱤ ᱦᱚᱸ ᱵᱟᱠᱚ ᱞᱟᱜᱟᱜᱼᱟ᱾ ᱵᱤᱪ ᱠᱚ ᱫᱩᱣᱟᱨᱤ ᱡᱷᱚᱛᱚ ᱦᱚᱲ ᱠᱚ ᱠᱩᱥᱤᱭᱟᱜᱼᱟ᱾ ᱡᱚᱛᱚ ᱦᱚᱲ ᱫᱚ ᱵᱟᱠᱚ ᱠᱩᱥᱤᱭᱟᱜᱼᱟ᱾ ᱟᱹᱵᱤᱱ ᱮᱠᱞᱟ ᱵᱤᱱ ᱠᱩᱥᱤᱭᱟᱜᱼᱟ᱾ ᱪᱮᱫᱟᱜ ᱥᱮ ᱟᱹᱵᱤᱱ ᱴᱷᱮᱱ ᱫᱚ ᱢᱟᱹᱱᱢᱤ ᱠᱷᱚᱱᱟᱜ ᱯᱷᱳᱴᱳ ᱨᱮᱱᱟᱜ ᱫᱟᱢ ᱜᱮ ᱰᱷᱮᱨᱟ᱾ ᱪᱮᱫ ᱮᱢ ᱢᱮᱱ ᱠᱮᱭᱟ? ᱤᱧᱤᱧ ᱢᱮᱱᱮᱜᱼᱟ, ᱚᱱᱟ ᱯᱷᱳᱴᱳ ᱫᱚ ᱟᱹᱵᱤᱱ ᱠᱷᱟᱹᱛᱤᱨ ᱜᱮ ᱨᱟᱹᱯᱩᱫ ᱠᱟᱱᱟ᱾ ᱟᱹᱞᱤᱧ ᱠᱷᱟᱹᱛᱤᱨ? ᱭᱮᱥ, ᱠᱷᱟᱹᱞᱤ ᱟᱹᱵᱤᱱ ᱠᱷᱟᱹᱛᱤᱨ᱾ ᱟᱹᱵᱤᱱ ᱫᱚ ᱱᱚᱣᱟ ᱚᱲᱟᱜ ᱨᱮ ᱯᱮᱲᱟ ᱠᱟᱱᱟ ᱵᱤᱱ, ᱡᱟᱦᱟᱱᱟᱜ ᱠᱟᱹᱢᱤ ᱜᱮ ᱵᱷᱮᱡᱟ ᱜᱮ ᱵᱟᱝ ᱜᱟᱱᱚᱜᱼᱟ᱾ ᱮᱱᱛᱮ ᱨᱮᱦᱚᱸ ᱦᱚᱯᱚᱱ ᱮᱨᱟᱣᱟᱜ ᱯᱷᱳᱴᱳ ᱪᱮᱛᱟᱱ ᱨᱮ ᱡᱩᱫᱤ ᱟᱹᱵᱤᱱᱟᱜ ᱩᱱᱟᱹᱜ ᱜᱮ ᱜᱚᱨᱚᱡᱽ ᱜᱚᱦᱚᱲᱟᱜ ᱠᱟᱱ ᱛᱟᱦᱮᱸᱫ, ᱴᱤᱵᱷᱤ ᱧᱮᱞ ᱯᱮᱯᱟᱨ ᱯᱟᱲᱦᱟᱣ ᱵᱟᱹᱜᱤ ᱠᱟᱛᱮ ᱥᱤᱧ ᱧᱤᱫᱟᱹ ᱵᱟᱵᱤᱱ ᱦᱟᱹᱵᱩᱫ ᱠᱟᱱᱟ᱾ ᱧᱮᱞᱮᱵᱤᱱ ᱥᱮ, ᱱᱩᱭ ᱫᱚ ᱠᱩᱲᱤ ᱥᱮ ᱜᱟᱰᱟ ᱪᱩᱲᱤᱱ? ᱟᱡᱟᱜ ᱢᱚᱪᱟ ᱚᱠᱟ ᱞᱮᱠᱟ ᱥᱟᱰᱮ ᱠᱟᱱᱟ? ᱢᱚᱪᱟ ᱥᱟᱰᱮ ᱪᱮᱫᱟᱜ ᱟᱯᱮ ᱜᱮᱯᱮ ᱵᱚᱲᱦᱮᱭᱤᱧ ᱠᱟᱱᱟ? ᱠᱟᱹᱴᱤᱡ ᱠᱟᱹᱴᱤᱡ ᱠᱟᱛᱷᱟ ᱨᱮ ᱩᱱᱤ ᱡᱟᱦᱟᱸ ᱢᱟᱱ ᱛᱟᱦᱟᱸ ᱯᱮ ᱨᱚᱲ ᱯᱟᱨᱚᱢᱮ ᱠᱟᱱᱟ᱾ ᱡᱚᱛᱚ ᱛᱮᱯᱮ ᱯᱚᱥᱲᱟᱭ ᱠᱟᱱᱟ, ᱫᱟᱞ ᱦᱚᱸᱯᱮ ᱫᱟᱞ ᱩᱛᱟᱹᱨᱮ ᱠᱟᱱᱟ᱾ ᱪᱮᱫᱟᱜ? ᱪᱮᱫ ᱠᱷᱟᱹᱛᱤᱨ? ᱟᱯᱮᱭᱟᱜ ᱢᱮᱫ ᱛᱮᱫᱚ ᱩᱱᱤ ᱫᱚ ᱦᱚᱲ ᱞᱮᱠᱟ ᱛᱮᱫᱚ ᱵᱟᱯᱮ ᱧᱮᱞᱮ ᱠᱟᱱᱟ? ᱠᱟᱹᱲᱢᱤ ᱠᱩᱲᱤ ᱵᱚᱞᱮ ᱯᱩᱸᱡᱤ ᱵᱟᱝᱟ, ᱩᱱᱤ ᱠᱷᱟᱹᱛᱤᱨ ᱱᱩᱱᱟᱹᱜ ᱠᱟᱛᱷᱟ᱾ ᱠᱟᱹᱲᱢᱤ ᱠᱩᱲᱤ ᱠᱟᱱ ᱨᱮᱦᱚᱸᱭ ᱟᱵᱚ ᱠᱚ ᱞᱮᱠᱟ ᱜᱮ ᱟᱡᱟᱜ ᱦᱚᱸ ᱡᱤᱣᱤ ᱫᱚ ᱢᱮᱱᱟᱜ ᱛᱟᱭᱟ᱾ ᱱᱚᱣᱟ ᱠᱟᱛᱷᱟ ᱫᱚ ᱥᱟᱨᱟ ᱜᱷᱟᱹᱲᱤᱡ ᱵᱤᱱ ᱩᱭᱦᱟᱹᱨ ᱫᱚᱦᱚ ᱠᱟᱜᱼᱟ᱾ ᱯᱚᱫᱽᱞᱤ, ᱤᱧᱤᱧ ᱵᱷᱩᱞ ᱟᱠᱟᱫᱼᱟ, ᱠᱷᱟᱹᱞᱤ ᱵᱷᱩᱞ ᱟᱠᱟᱫ ᱤᱧ᱾ ᱤᱧ ᱠᱷᱟᱹᱛᱤᱨ ᱛᱮ ᱪᱮᱫᱟᱜ ᱩᱱᱠᱤᱱ ᱥᱟᱞᱟᱜ ᱮᱢ ᱞᱟᱹᱲᱦᱟᱹᱭ ᱠᱟᱱᱟ? ᱦᱤᱞᱤ? ᱦᱤᱞᱤ? ᱨᱩᱯᱤ ᱫᱚ ᱟᱢ ᱦᱤᱞᱤ? ᱵᱟᱝᱟ, ᱵᱟᱝᱟ ᱜᱚᱢᱠᱮ, ᱠᱟᱛᱷᱟ ᱪᱮᱫ ᱪᱤᱠᱟᱹ ᱠᱟᱱᱟ? ᱩᱱᱤ ᱜᱮᱥᱮ ᱛᱮᱦᱮᱧ ᱱᱚᱣᱟ ᱚᱲᱟᱜ ᱨᱮ ᱵᱟᱹᱱᱩᱜ ᱮᱭᱟ᱾ ᱜᱤᱫᱽᱨᱟᱹ ᱠᱷᱚᱱᱟᱜ ᱜᱮᱛᱚ ᱱᱚᱣᱟ ᱚᱲᱟᱜ ᱨᱮᱢᱟ ᱦᱟᱨᱟ ᱟᱠᱟᱱᱟ᱾ ᱩᱢᱮᱨ ᱛᱮᱫᱚ ᱢᱟᱨᱟᱝ ᱜᱮᱭᱟ ᱛᱚ᱾ ᱚᱱᱟ ᱛᱮᱜᱮ ᱱᱩᱭ ᱫᱚ ᱩᱱᱤ ᱢᱤᱢᱤᱫ ᱫᱷᱟᱣ ᱫᱟᱫᱟ ᱢᱮᱱᱛᱮ ᱦᱚᱦᱚ ᱜᱚᱫ ᱟᱭᱟ᱾ ᱟᱨ ᱚᱱᱟ ᱛᱮᱜᱮ ᱤᱧ ᱦᱚᱸ ᱢᱤᱢᱤᱫ ᱫᱷᱟᱣ ᱦᱤᱞᱤ ᱢᱮᱱᱛᱮ ᱦᱚᱦᱚ ᱜᱚᱫ ᱟᱹᱧᱟ᱾ ᱚ, ᱱᱚᱝᱠᱟᱱ ᱠᱟᱛᱷᱟ᱾ ᱤᱧ ᱫᱩᱧ ᱢᱮᱱᱮᱫ ᱛᱟᱦᱮᱸᱫ ᱯᱟᱞᱮ᱾ ᱟᱸᱡᱚᱢ ᱵᱤᱱ, ᱩᱱᱤ ᱥᱟᱶ ᱥᱟᱹᱜᱟᱹᱭ ᱤᱧᱟᱜ ᱡᱟᱦᱟᱸ ᱟᱠᱟᱱ ᱜᱮ, ᱩᱱᱤ ᱫᱚ ᱟᱹᱰᱤ ᱫᱤᱱ ᱠᱷᱚᱱ ᱟᱞᱮ ᱚᱲᱟᱜ ᱨᱮ ᱢᱮᱱᱟᱭᱟ ᱟᱨ ᱤᱧᱟᱜ ᱵᱩᱜᱤ ᱵᱟᱹᱲᱤᱡ ᱠᱟᱛᱷᱟᱭ ᱵᱩᱡᱷᱟᱹᱣ ᱟᱹᱜᱩᱭᱟ᱾ ᱩᱱᱤ ᱛᱟᱦᱞᱮ ᱢᱟ ᱛᱚ ᱥᱟᱺᱜᱤᱧ ᱨᱮᱭᱟᱜ ᱠᱟᱛᱷᱟ, ᱟᱲᱟᱜ ᱵᱮᱸᱜᱮᱫ ᱠᱟᱛᱮ ᱡᱟᱦᱟᱱᱟᱜ ᱯᱮ ᱢᱮᱛᱟᱭᱟ, ᱚᱱᱟ ᱦᱚᱸ ᱤᱧ ᱫᱚ ᱵᱟᱹᱧ ᱥᱟᱦᱟᱣ ᱫᱟᱲᱮᱭᱟᱜᱼᱟ᱾ ᱩᱱᱤ ᱵᱷᱩᱞ ᱞᱮᱠᱷᱟᱱᱮ ᱫᱟᱞᱮᱭᱟᱞᱮ, ᱛᱚᱞᱮᱭᱟᱞᱮ, ᱨᱚᱲᱮᱭᱟᱞᱮ᱾ ᱪᱤᱠᱟᱹ ᱞᱮᱭᱟᱢ? ᱪᱤᱠᱟᱹ ᱞᱮᱭᱟᱢ? ᱪᱤᱠᱟᱹ ᱯᱮᱭᱟᱹᱧ? ᱥᱚᱴᱠᱟ ᱨᱮ ᱥᱟᱵ ᱠᱟᱛᱮ ᱢᱤᱫ ᱢᱤᱫ ᱠᱟᱛᱮ ᱱᱚᱣᱟ ᱚᱲᱟᱜ ᱠᱷᱚᱱ ᱫᱷᱟᱠᱟ ᱩᱰᱩᱠ ᱵᱤᱱᱟ᱾ ᱥᱚᱱᱟ ᱛᱮ ᱫᱟᱞ ᱠᱟᱛᱮ ᱱᱚᱣᱟ ᱚᱲᱟᱜ ᱠᱷᱚᱱ ᱞᱟᱜᱟ ᱩᱰᱩᱠ ᱵᱤᱱᱟ᱾ ᱟᱹᱰᱤ ᱛᱚ ᱠᱷᱟᱹᱞᱤ ᱟᱢ ᱜᱮ ᱫᱟᱫᱟᱞᱤᱡ ᱠᱟᱱᱟᱢ᱾ ᱵᱟᱲᱟᱭᱟᱢ ᱤᱧᱤᱧ ᱚᱠᱚᱭ ᱠᱟᱱᱟ? ᱤᱧ ᱫᱚᱧ ᱦᱩᱭᱩᱜ ᱠᱟᱱᱟ ᱢᱚᱦᱮᱥ ᱢᱩᱨᱢᱩ ᱜᱚᱢᱠᱮ ᱛᱤᱠᱤᱱᱤᱡ ᱯᱤ ᱮ ᱠᱟᱹᱱᱟᱹᱧ, ᱯᱤ ᱮ᱾ ᱯᱤ ᱮ? ᱯᱤ ᱮ, ᱯᱤᱭᱚᱱ, ᱪᱟᱠᱚᱨ ᱠᱩᱪ ᱠᱟᱹᱲᱢᱤ᱾ ᱱᱚᱣᱟ ᱠᱚᱫᱚ ᱡᱷᱚᱛᱚ ᱢᱤᱫᱴᱟᱝ ᱠᱟᱛᱷᱟ ᱠᱟᱱ ᱜᱮᱭᱟ᱾ ᱟᱸᱡᱚᱢ ᱵᱤᱱ, ᱟᱹᱵᱤᱱ ᱫᱚ ᱥᱳᱱᱟᱞᱤ ᱦᱤᱞᱤ ᱥᱟᱶ ᱪᱟᱠᱚᱨ ᱞᱮᱠᱟᱛᱮ ᱟᱞᱮ ᱚᱲᱟᱜ ᱵᱤᱱ ᱦᱮᱡ ᱟᱠᱟᱱᱟ᱾ ᱩᱱᱠᱩ ᱪᱟᱠᱚᱨ ᱞᱮᱠᱟ ᱜᱮ ᱛᱟᱦᱮᱱ ᱞᱟᱹᱜᱤᱫ ᱨᱤᱠᱟᱹᱭ ᱵᱤᱱ᱾ ᱤᱧ ᱥᱟᱢᱟᱝ ᱨᱮ ᱵᱤᱵᱤᱥᱤᱢ ᱨᱚᱲ ᱥᱤᱲᱤᱡ ᱠᱮᱫᱮᱭᱟ᱾ ᱤᱧ ᱚᱠᱚᱭ ᱠᱟᱹᱱᱟᱹᱧ ᱵᱟᱲᱟᱭᱟᱢ? ᱤᱧᱤᱧ ᱦᱩᱭᱩᱜ ᱠᱟᱱᱟ ᱢᱚᱦᱮᱥ ᱢᱩᱨᱢᱩ᱾ ᱡᱟᱦᱟᱸᱭ ᱢᱩᱨᱢᱩ ᱵᱤᱱ ᱦᱩᱭᱮᱱ ᱵᱟᱝ, ᱵᱷᱩᱣᱟᱹᱝ ᱞᱮᱠᱟ ᱱᱚᱝᱠᱟ ᱜᱮ ᱟᱸᱡᱚᱢ ᱠᱟᱛᱮ ᱥᱟᱦᱟᱣ ᱦᱩᱭᱩᱜ ᱵᱤᱱᱟ᱾ ᱱᱚᱣᱟ ᱚᱲᱟᱜ ᱨᱮ ᱫᱟᱠᱟ ᱡᱚᱢ ᱠᱟᱛᱮ ᱚᱠᱟ ᱞᱮᱠᱟ ᱵᱤᱱ ᱦᱟᱡᱟᱣ ᱮᱭᱟ, ᱤᱧᱟᱹᱜ ᱨᱚᱲ ᱦᱚᱸ ᱴᱷᱤᱠ ᱚᱱᱠᱟ ᱜᱮ ᱦᱟᱡᱟᱣ ᱦᱩᱭ ᱟᱵᱤᱱᱟ᱾ ᱵᱟᱝᱟ, ᱟᱫᱚ ᱱᱚᱰᱮ ᱫᱚ ᱵᱟᱹᱧ ᱛᱟᱦᱮᱱᱟ᱾ ᱱᱩᱱᱟᱹᱜ ᱚᱯᱚᱢᱟᱱ ᱫᱚ ᱵᱟᱹᱧ ᱥᱟᱦᱟᱣ ᱫᱟᱲᱮᱭᱟᱜᱼᱟ᱾ ᱱᱚᱰᱮ ᱠᱷᱚᱱᱟᱜ ᱵᱚᱨᱚᱝ ᱧᱤᱨ ᱡᱚᱝ ᱜᱮ ᱵᱷᱟᱹᱜᱤᱭᱟ, ᱮᱱᱛᱮ ᱨᱮᱦᱚᱸ ᱱᱩᱱᱟᱹᱜ ᱚᱯᱚᱢᱟᱱ ᱫᱚ ᱵᱟᱹᱧ ᱥᱟᱦᱟᱣᱟ᱾ ᱤᱧᱮᱢ ᱢᱮᱛᱟ ᱦᱟᱫᱤᱧ, ᱢᱮᱛᱟ ᱦᱟᱫᱤᱧ, ᱤᱧ ᱥᱟᱢᱟᱝ ᱨᱮ ᱜᱚᱢᱠᱮ ᱛᱤᱠᱤᱱᱮᱢ ᱚᱯᱚᱢᱟᱱ ᱠᱮᱫ ᱠᱤᱱᱟ᱾ ᱪᱟᱠᱚᱨᱮᱢ ᱪᱩᱨᱟᱹᱣ ᱠᱮᱫᱮ ᱛᱟᱭᱚᱢ ᱟᱡᱤᱡ ᱢᱟᱹᱞᱤᱠ ᱦᱚᱸᱢ ᱛᱷᱟᱹᱭᱟᱹ ᱛᱟᱨᱟ ᱠᱮᱫᱮᱭᱟ᱾ ᱵᱟᱝᱟ, ᱱᱚᱰᱮ ᱫᱚ ᱵᱟᱹᱧ ᱛᱟᱦᱮᱱᱟ᱾ ᱱᱚᱰᱮ ᱠᱷᱚᱱᱟᱜ ᱵᱚᱨᱚᱝ ᱧᱤᱨ ᱡᱚᱝ ᱜᱮ ᱵᱷᱟᱹᱜᱤᱭᱟ, ᱮᱱᱛᱮ ᱨᱮᱦᱚᱸ ᱱᱩᱱᱟᱹᱜ ᱚᱯᱚᱢᱟᱱ ᱫᱚ ᱵᱟᱹᱧ ᱥᱟᱦᱟᱣ ᱫᱟᱲᱮᱭᱟᱜᱼᱟ᱾ ᱦᱮᱴ, ᱵᱮᱯᱨᱟ᱾ ᱵᱤᱵᱤᱥᱤ! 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 ᱫᱷᱟᱴ! ᱞᱮᱯᱲᱟᱦᱟᱜ ᱠᱟᱱ ᱜᱮ! ᱠᱷᱟᱹᱞᱤ ᱦᱚᱯᱚᱱ ᱢᱮᱱᱟᱭ ᱠᱷᱟᱹᱛᱤᱨ ᱱᱚᱣᱟ ᱚᱲᱟᱜ ᱨᱮᱫᱚᱧ ᱚᱵᱟᱜ ᱟᱠᱟᱱᱟ᱾ ᱟᱨ ᱵᱟᱝᱠᱷᱟᱱ ᱡᱟᱦᱟᱸ ᱢᱚᱦᱮᱥ ᱢᱩᱨᱢᱩᱣᱟᱜ ᱢᱮᱱᱟᱜ ᱛᱟᱭᱟ, ᱠᱳᱞᱠᱟᱛᱟ ᱨᱮ ᱫᱚᱞᱟᱱ, ᱥᱤ ᱵᱤᱪ ᱨᱮ ᱦᱳᱴᱮᱞ, ᱟᱥᱟᱢ ᱨᱮ ᱴᱤ ᱜᱟᱨᱰᱮᱱ, ᱩᱱᱤ ᱱᱚᱝᱠᱟ ᱨᱟᱹᱯᱩᱫ ᱨᱟᱹᱯᱩᱫ ᱦᱟᱥᱟ ᱠᱚᱫᱚ ᱢᱚᱴᱮ ᱵᱟᱭ ᱛᱟᱦᱮᱸ ᱠᱚᱜᱼᱟ᱾ ᱯᱟᱹᱛᱭᱟᱹᱜ ᱠᱟᱹᱱᱟᱹᱧ, ᱠᱳᱞᱠᱟᱛᱟ ᱨᱮ ᱟᱹᱵᱤᱱᱟᱜ ᱯᱟᱠᱟ ᱫᱚᱞᱟᱱ ᱢᱮᱱᱟᱜᱼᱟ, ᱢᱮᱱᱠᱷᱟᱱ ᱚᱱᱟ ᱯᱟᱠᱟ ᱫᱚᱞᱟᱱ ᱵᱟᱹᱜᱤ ᱠᱟᱛᱮ ᱱᱚᱣᱟ ᱨᱟᱹᱯᱩᱫ ᱨᱟᱹᱯᱩᱫ ᱦᱟᱥᱟ ᱚᱲᱟᱜ ᱫᱚ ᱪᱮᱫ ᱥᱟᱞᱟᱜ ᱵᱤᱱ ᱮᱢᱟ ᱠᱟᱱᱟ? ᱵᱟᱲᱟᱭ ᱜᱤᱭᱟᱹᱧ, ᱥᱤ ᱵᱤᱪ ᱨᱮ ᱟᱹᱵᱤᱱᱟᱜ ᱦᱳᱴᱮᱞ ᱢᱮᱱᱟᱜᱼᱟ, ᱮᱱᱛᱮ ᱨᱮᱦᱚᱸ ᱟᱞᱮ ᱚᱲᱟᱜ ᱨᱮᱱᱟᱜ ᱡᱟᱦᱟᱸ ᱞᱮᱠᱟᱱᱟᱜ ᱡᱚᱡᱚᱢ ᱫᱚ ᱪᱮᱫ ᱥᱟᱞᱟᱜ ᱵᱤᱱ ᱫᱟᱹᱲ ᱟᱹᱜᱩ ᱟᱠᱟᱫᱼᱟ? ᱟᱸᱡᱚᱢ ᱠᱟᱹᱧ ᱟᱹᱵᱤᱱᱟᱜ ᱪᱟᱦᱟ ᱵᱟᱜᱟᱱ ᱢᱮᱱᱟᱜᱼᱟ, ᱮᱱᱛᱮ ᱨᱮᱦᱚᱸ ᱟᱞᱮ ᱚᱲᱟᱜ ᱨᱮᱱᱟᱜ ᱜᱟᱨᱟᱱ ᱫᱟᱜ ᱞᱮᱠᱟᱱ ᱟᱨᱟᱜ ᱪᱟᱦᱟ ᱧᱩᱧᱩ ᱞᱟᱹᱜᱤᱫ ᱵᱷᱮᱞᱟ ᱨᱮᱵᱤᱱ ᱪᱟᱦᱟ ᱟᱠᱟᱫᱼᱟ᱾ ᱪᱤᱠᱟᱹᱛᱮ ᱩᱫᱩᱜ ᱠᱟᱱ ᱛᱟᱹᱵᱤᱱᱟ? ᱟᱸᱡᱚᱢ ᱵᱤᱱ, ᱟᱹᱵᱤᱱ ᱫᱚ ᱱᱚᱣᱟ ᱚᱲᱟᱜ ᱨᱮ ᱢᱮᱱᱟᱜ ᱵᱤᱱᱟ, ᱱᱚᱣᱟ ᱚᱲᱟᱜ ᱨᱮᱭᱟᱜ ᱱᱤᱭᱟᱢ ᱱᱮᱢᱟᱪᱟᱨ ᱟᱹᱨᱤᱪᱟᱹᱞᱤ ᱢᱟᱱᱟᱣ ᱵᱟᱛᱟᱣ ᱠᱟᱛᱮ ᱛᱟᱲᱟᱢ ᱞᱟᱹᱜᱤᱫ ᱨᱤᱠᱟᱹᱭ ᱵᱤᱱ᱾ ᱟᱨ ᱵᱟᱝᱠᱷᱟᱱ ᱱᱚᱝᱠᱟ ᱜᱮ ᱨᱚᱲ ᱯᱤᱪᱷᱩ ᱵᱤᱱ ᱪᱷᱩᱨᱩᱜᱼᱟ, ᱫᱤᱱ ᱦᱤᱞᱳᱜ ᱵᱤᱱ ᱚᱯᱚᱢᱟᱱᱚᱜᱼᱟ᱾ ᱜᱚᱢᱠᱮ, ᱤᱧ ᱠᱷᱟᱹᱛᱤᱨ ᱛᱮ ᱩᱱᱤ ᱟᱹᱵᱤᱱ ᱟᱹᱰᱤ ᱜᱟᱱᱮ ᱨᱚᱲ ᱯᱟᱨᱚᱢ ᱟᱠᱟᱫ ᱵᱤᱱᱟ᱾ ᱱᱚᱝᱠᱟ ᱨᱚᱲ ᱠᱟᱛᱮ ᱩᱱᱤ ᱫᱚ ᱵᱟᱭ ᱵᱩᱜᱤ ᱟᱠᱟᱫᱼᱟ᱾ ᱡᱟᱦᱟᱸ ᱛᱤᱱᱟᱹᱜ ᱨᱮᱦᱚᱸ ᱟᱹᱵᱤᱱ ᱫᱚ ᱵᱟᱵᱟ ᱥᱚᱢᱟᱱ ᱦᱚᱲ ᱠᱟᱱᱟ ᱵᱤᱱ᱾ ᱩᱱᱤ ᱠᱷᱟᱹᱛᱤᱨ ᱛᱮ ᱤᱧ ᱜᱮ ᱟᱹᱵᱤᱱ ᱴᱷᱮᱱ ᱠᱷᱚᱱ ᱤᱠᱟᱹᱧ ᱠᱚᱭ ᱡᱚᱝ ᱠᱟᱱᱟ ᱜᱚᱢᱠᱮ᱾ ᱥᱟᱦᱟ ᱨᱮ ᱢᱮᱛᱟᱢ ᱠᱟᱱᱟ᱾ ᱯᱷᱮᱰᱟᱛ ᱠᱷᱚᱱᱟᱜ ᱪᱚᱴᱟ ᱫᱷᱟᱹᱵᱤᱡ ᱱᱚᱰᱮ ᱪᱮᱫ ᱠᱚ ᱜᱷᱚᱴᱚᱱ ᱜᱷᱚᱴᱟᱣ ᱮᱱᱟ, ᱡᱷᱚᱛᱚ ᱚᱲᱟᱜ ᱨᱮᱜᱮ ᱯᱷᱮᱰᱟᱛ ᱠᱷᱚᱱᱮᱢ ᱛᱟᱦᱮᱸ ᱠᱟᱱᱟ᱾ ᱛᱮᱦᱮᱧ ᱠᱷᱚᱱ ᱡᱩᱫᱤ ᱵᱩᱫᱽᱞᱟᱹ ᱟᱨ ᱢᱤᱫ ᱫᱤᱱ ᱜᱟᱱ ᱡᱟᱦᱟᱱᱟᱜ ᱨᱚᱲ ᱯᱟᱨᱚᱢ ᱠᱟᱫᱤᱧᱟ ᱢᱮᱱᱠᱷᱟᱱ ᱵᱟᱝ, ᱱᱚᱣᱟ ᱤᱧᱟᱹᱜ ᱡᱩᱛᱟᱹ ᱛᱮ ᱫᱟᱞ ᱫᱟᱞ ᱛᱮ ᱟᱢᱟᱜ ᱫᱮᱭᱟ ᱦᱟᱨᱛᱟ ᱡᱩᱫᱤ ᱵᱟᱹᱧ ᱩᱨᱟ, ᱩᱱ ᱥᱚᱢᱚᱭ ᱮᱱᱟᱢ ᱴᱷᱤᱠᱟᱹᱭᱤᱧᱟ᱾ ᱜᱚᱢᱠᱮ᱾ ᱪᱮᱫ ᱪᱤᱠᱟᱹ ᱠᱟᱱᱟ ᱵᱟᱵᱟ? ᱟᱨ ᱵᱮᱵᱤ ᱥᱳᱱᱟᱞᱤ, ᱡᱟᱶᱟᱭ ᱛᱤᱢᱤᱱᱟᱜ ᱵᱟᱯᱞᱟ ᱯᱷᱳᱴᱳ ᱱᱩᱭ ᱨᱩᱯᱤ ᱨᱟᱹᱯᱩᱫ ᱜᱮ ᱨᱟᱹᱯᱩᱫ ᱩᱛᱟᱹᱨ ᱠᱮᱜᱼᱟ᱾ ᱪᱮᱫ? ᱯᱷᱳᱴᱳᱭ ᱨᱟᱹᱯᱩᱫ ᱮᱫᱟ? ᱚᱱᱟ ᱛᱮᱜᱮ ᱥᱮ ᱤᱧᱟᱹᱜ ᱚᱲᱟᱜ ᱵᱷᱤᱛᱤᱨ ᱵᱚᱞᱚᱱᱤᱧ ᱵᱟᱨᱚᱱᱮ ᱜᱮᱭᱟ᱾ ᱡᱟᱦᱟᱸ ᱛᱤᱱᱟᱹᱜ ᱵᱟᱨᱚᱱ ᱨᱮᱦᱚᱸ ᱱᱩᱭ ᱵᱷᱮᱴᱳ ᱠᱟᱹᱢᱤ ᱦᱤᱡᱩᱜ ᱛᱮ ᱱᱚᱝᱠᱟᱱ ᱵᱷᱮᱴᱳ ᱠᱟᱹᱢᱤ ᱠᱚ ᱞᱤᱵᱩ ᱜᱚᱜᱚᱡ ᱜᱮ ᱥᱟᱱᱟᱧ ᱠᱟᱱᱟ᱾ ᱛᱟᱦᱮᱱᱚ ᱵᱟᱵᱟ, ᱯᱷᱳᱴᱳ ᱢᱟ ᱨᱟᱹᱯᱩᱫ ᱦᱩᱭ ᱠᱟᱱ᱾ ᱠᱷᱟᱹᱞᱤ ᱫᱚ ᱱᱤᱛᱚᱜ ᱱᱩᱭ ᱫᱟᱞ ᱠᱟᱛᱮ ᱪᱮᱫ ᱦᱩᱭᱩᱜᱼᱟ? ᱱᱚᱜᱼᱚ ᱱᱚᱝᱠᱟᱱᱟᱜ ᱠᱟᱹᱴᱤᱡ ᱠᱟᱹᱴᱤᱡ ᱵᱷᱩᱞ ᱠᱷᱟᱹᱛᱤᱨ ᱵᱮᱪᱟᱨᱟ ᱛᱟᱭ ᱫᱤᱱ ᱦᱤᱞᱳᱜ ᱫᱚᱢᱮ ᱫᱟᱞᱮ ᱡᱚᱢᱮᱜᱼᱟ᱾ ᱟᱸᱡᱚᱢ ᱢᱮ ᱨᱩᱯᱤ, ᱤᱧ ᱵᱟᱝ ᱛᱟᱦᱮᱸ ᱨᱮ ᱟᱹᱰᱤ ᱫᱷᱟᱣ ᱤᱧᱟᱹᱜ ᱜᱤᱛᱤᱡ ᱚᱲᱟᱜ ᱮᱢ ᱵᱚᱞᱚᱱ ᱠᱟᱱᱟ᱾ ᱛᱮᱦᱮᱧ ᱠᱷᱚᱱᱟᱜ ᱫᱚ ᱟᱫᱚ ᱛᱤᱥ ᱦᱚᱸ ᱟᱞᱚ ᱟᱛᱟᱢᱟ, ᱦᱳᱭ ᱥᱮ? ᱤᱧ ᱵᱟᱹᱧ ᱵᱚᱞᱚ ᱞᱮᱱᱠᱷᱟᱱ ᱟᱹᱵᱤᱱᱟᱜ ᱚᱲᱟᱜ ᱫᱚ ᱚᱠᱚᱭ ᱪᱚ ᱚᱰᱚᱠᱟ, ᱟᱹᱵᱤᱱᱟᱜ ᱟᱴᱮᱫ ᱚᱠᱚᱭ ᱥᱟᱢᱴᱟᱣᱟ? ᱚᱱᱟ ᱫᱚ ᱤᱧᱤᱧ ᱵᱩᱡᱷᱟᱹᱣᱟ, ᱟᱢ ᱫᱚ ᱠᱷᱟᱹᱞᱤ ᱟᱞᱚᱢ ᱵᱷᱟᱵᱽᱱᱟᱜᱼᱟ᱾ ᱪᱤᱠᱟᱹᱛᱮ ᱵᱟᱹᱧ ᱵᱷᱟᱵᱽᱱᱟᱜᱼᱟ ᱞᱟᱹᱭ ᱵᱤᱱ ᱥᱮ? ᱩᱱᱤ ᱵᱟᱹᱜᱤᱭᱟᱹᱫᱤᱧ ᱛᱟᱭᱚᱢ ᱱᱚᱣᱟ ᱚᱲᱟᱜ ᱨᱮ ᱤᱧᱟᱹᱜ ᱛᱟᱦᱮᱸ ᱴᱷᱟᱶ ᱜᱮ ᱵᱟᱝ ᱛᱟᱦᱮᱸ ᱠᱟᱱ ᱛᱤᱧᱟᱹ᱾ ᱟᱹᱵᱤᱱᱟᱜ ᱵᱩᱜᱤ ᱵᱟᱹᱲᱤᱡ ᱠᱷᱚᱵᱚᱨ ᱵᱩᱡᱷᱟᱹᱣ ᱞᱟᱹᱜᱤᱫ ᱛᱮ ᱦᱩᱰᱤᱧ ᱜᱚᱢᱠᱮ ᱱᱚᱣᱟ ᱚᱲᱟᱜ ᱨᱮ ᱛᱟᱦᱮᱸ ᱴᱷᱟᱶ ᱮ ᱮᱢ ᱠᱟᱣᱫᱤᱧᱟ᱾ ᱤᱱᱟᱹ ᱦᱤᱞᱳᱜ ᱠᱷᱚᱱᱟᱜ ᱜᱮ ᱛᱩᱯᱩᱱ ᱫᱟᱜ ᱞᱩ ᱠᱟᱛᱮᱧ ᱞᱚᱞᱚ ᱵᱟᱥᱟᱝ ᱟᱹᱵᱤᱱ ᱠᱟᱱᱟ, ᱞᱩᱜᱽᱲᱤ ᱞᱟᱯᱚᱧ ᱛᱤᱠᱤ ᱥᱚᱵᱚᱫᱮᱫ ᱛᱟᱹᱵᱤᱱᱟ, ᱟᱹᱭᱴᱷᱟᱹ ᱛᱷᱟᱹᱨᱤ ᱵᱟᱹᱴᱤᱧ ᱜᱤᱛᱤᱞ ᱜᱟᱥᱟᱣᱮᱫ ᱛᱟᱹᱵᱤᱱᱟ᱾ ᱡᱚᱛᱚᱣᱟᱜ ᱤᱧ ᱠᱟᱹᱢᱤ ᱠᱟᱱᱟ᱾ ᱨᱩᱯᱤ, ᱟᱹᱵᱤᱱᱟᱜ ᱤᱧ ᱠᱟᱹᱢᱤ ᱵᱮᱲᱟ ᱨᱮ ᱜᱤᱫᱽᱨᱟᱹ ᱡᱚᱦᱚᱜ ᱨᱮᱱᱟᱜ ᱠᱟᱛᱷᱟᱧ ᱩᱭᱦᱟᱹᱨ ᱜᱚᱫᱟ᱾ ᱤᱧᱤᱡ ᱢᱤᱫᱴᱟᱝ ᱜᱟᱛᱮ ᱠᱩᱲᱤ ᱛᱟᱦᱮᱸ ᱠᱟᱱᱟ᱾ ᱩᱱᱤ ᱫᱚ ᱴᱷᱤᱠ ᱟᱹᱵᱤᱱ ᱞᱮᱠᱟ ᱜᱮ ᱧᱮᱞᱚᱜ ᱛᱟᱦᱮᱸᱫ᱾ ᱯᱟᱲᱵᱩᱴᱟᱹ ᱨᱮ ᱥᱟᱶᱛᱮᱞᱤᱧ ᱮᱱᱮᱡ ᱡᱚᱝ ᱛᱟᱦᱮᱸᱫ᱾ ᱠᱩᱞᱦᱤ ᱫᱷᱩᱲᱤ ᱨᱮ ᱥᱟᱠᱟᱢ ᱵᱟᱹᱦᱩ ᱡᱟᱶᱟᱭ ᱞᱤᱧ ᱮᱱᱮᱡ ᱡᱚᱝ ᱛᱟᱦᱮᱸᱫ᱾ ᱤᱧᱤᱡ ᱜᱩᱛᱤ ᱠᱩᱲᱤ, ᱤᱧᱤᱡ ᱜᱟᱛᱮ ᱠᱩᱲᱤ ᱫᱷᱩᱲᱤ ᱟᱲᱮ ᱨᱮ ᱰᱚᱰᱟ ᱴᱷᱮᱱ ᱠᱟᱲᱮᱡ ᱮ ᱩᱠᱩ ᱠᱟᱱ ᱛᱟᱦᱮᱸᱫ᱾ ᱟᱨ ᱛᱤ ᱛᱮ ᱚᱛᱟ ᱛᱮᱦᱚᱸ ᱵᱟᱹᱧ ᱚᱛᱟ ᱧᱟᱢ ᱫᱟᱲᱮᱭᱟᱜ ᱛᱟᱦᱮᱸᱫ᱾ ᱟᱪᱪᱷᱟ, ᱟᱪᱪᱷᱟ, ᱟᱯᱮ ᱚᱲᱟᱜ ᱫᱚ ᱚᱠᱟᱨᱮ? ᱟᱞᱮ ᱚᱲᱟᱜ ᱢᱟᱱᱮ ᱟᱯᱮ ᱵᱟᱨᱮ ᱚᱲᱟᱜ ᱮᱢ ᱠᱩᱞᱤᱧ ᱠᱟᱱᱟ ᱛᱚ? ᱟᱞᱮ ᱚᱲᱟᱜ ᱫᱚ ᱟᱹᱰᱤ ᱥᱟᱺᱜᱤᱧ ᱨᱮ᱾ ᱠᱚᱭᱚᱜ ᱛᱮᱦᱚᱸ ᱵᱟᱝ ᱧᱮᱞ ᱧᱟᱢᱚᱜᱼᱟ᱾ ᱟᱞᱮ ᱥᱮᱫ ᱪᱟᱞᱟᱜ ᱜᱟᱹᱰᱤ ᱢᱚᱴᱚᱨ ᱫᱚ ᱵᱟᱹᱱᱩᱜ ᱟᱱᱟ᱾ ᱥᱟᱜᱟᱲ ᱜᱟᱹᱰᱤ ᱛᱮᱢ ᱪᱟᱞᱟᱣ ᱞᱮᱱᱠᱷᱟᱱ ᱵᱟᱹᱲᱛᱤ ᱜᱟᱱ ᱞᱟᱜᱟᱜᱼᱟ᱾ ᱛᱟᱦᱮᱱᱟ ᱚᱱᱟ ᱠᱚ ᱠᱟᱛᱷᱟ᱾ ᱱᱩᱭ ᱴᱷᱮᱱ ᱠᱚ ᱡᱟᱶᱟᱭ ᱠᱮᱫᱮ ᱛᱟᱭᱚᱢ ᱟᱞᱮ ᱚᱲᱟᱜ ᱨᱮᱱᱟᱜ ᱠᱟᱛᱷᱟ ᱫᱚ ᱦᱤᱲᱤᱧ ᱥᱟᱹᱨᱤ ᱟᱠᱟᱫᱼᱟ᱾ ᱟᱪᱪᱷᱟ, ᱟᱪᱪᱷᱟ, ᱟᱢᱤᱡ ᱜᱟᱛᱮ ᱠᱩᱲᱤ ᱧᱩᱛᱩᱢ ᱪᱮᱫ? ᱤᱧᱤᱡ ᱜᱟᱛᱮ ᱠᱩᱲᱤ ᱧᱩᱛᱩᱢ? ᱢᱟᱱᱮ, ᱦᱚᱸ, ᱤᱧᱤᱡ ᱜᱟᱛᱮ ᱠᱩᱲᱤᱭᱟᱜ ᱧᱩᱛᱩᱢ ᱫᱚ ᱢᱤᱨᱩ᱾ ᱢᱤᱨᱩ ᱫᱚ ᱴᱷᱤᱠ ᱟᱹᱵᱤᱱ ᱞᱮᱠᱟ ᱜᱮ ᱧᱮᱞᱚᱜᱼᱟ᱾ ᱳ, ᱛᱷᱤᱨ ᱵᱟᱲᱟᱢ ᱥᱮ! ᱟᱢᱤᱡ ᱜᱟᱛᱮ ᱠᱩᱲᱤ ᱥᱟᱶ ᱤᱧᱤᱡ ᱦᱚᱯᱚᱱ ᱮᱨᱟ ᱵᱮᱵᱤ ᱥᱳᱱᱟᱞᱤᱢ ᱡᱚᱠᱷᱟ ᱥᱚᱢᱟᱱᱮ ᱠᱟᱱᱟ᱾ ᱚᱠᱟᱨᱮ ᱢᱚᱦᱮᱥ ᱢᱩᱨᱢᱩ ᱦᱚᱯᱚᱱ ᱮᱨᱟ ᱵᱮᱵᱤ ᱥᱳᱱᱟᱞᱤ ᱟᱨ ᱚᱠᱟᱨᱮ ᱢᱤᱨᱩ? ᱵᱟᱝᱟ ᱜᱚᱢᱠᱮ, ᱢᱟᱱᱮ, ᱮᱱᱛᱮ ᱨᱮᱦᱚᱸ ᱦᱚᱯᱚᱱ ᱮᱨᱟᱢ ᱧᱮᱞ ᱞᱮᱠᱷᱟᱱ ᱜᱮ ᱩᱱᱤ ᱯᱚᱦᱟᱲᱤᱭᱟᱜ ᱠᱟᱛᱷᱟ ᱜᱤᱧ ᱩᱰᱩᱠ ᱤᱧ ᱵᱷᱟᱵᱽᱱᱟᱜᱼᱟ᱾ ᱤᱧ ᱡᱩᱫᱤ ᱟᱡᱟᱜ ᱠᱟᱛᱷᱟ ᱜᱤᱧ ᱵᱷᱟᱵᱽᱱᱟᱜᱼᱟ᱾ ᱵᱟᱲᱟᱭᱟᱢ ᱥᱮ, ᱟᱢ ᱞᱮᱠᱟᱜᱮ ᱤᱧ ᱢᱤᱫᱴᱮᱱ ᱜᱟᱛᱮ ᱠᱩᱲᱤ ᱛᱟᱦᱮᱸ ᱠᱟᱱᱟ᱾ ᱜᱟᱛᱮ ᱜᱟᱛᱮ ᱟᱹᱞᱤᱧ ᱜᱟᱰᱟ ᱛᱩᱯᱩ ᱞᱤᱧ ᱪᱟᱞᱟᱜ ᱛᱟᱦᱮᱸᱫ᱾ ᱦᱟᱱᱮ ᱱᱤᱭᱟᱹ ᱵᱟᱲᱜᱮ ᱨᱮ ᱵᱚᱞᱚ ᱠᱟᱛᱮ ᱩᱞ ᱞᱤᱧ ᱠᱩᱢᱵᱽᱲᱩᱭ ᱛᱟᱦᱮᱸᱫ᱾ ᱛᱟᱞᱟ ᱯᱩᱠᱷᱨᱤ ᱠᱷᱚᱱᱟᱜ ᱩᱯᱟᱹᱞ ᱵᱟᱦᱟ ᱞᱮ ᱥᱤᱫ ᱟᱹᱜᱩᱭ ᱛᱟᱦᱮᱸᱫ᱾ ᱢᱤᱫ ᱫᱷᱟᱣ ᱢᱟ ᱛᱟᱞᱟ ᱫᱟᱜ ᱨᱮ ᱩᱱᱩᱢ ᱜᱩᱡᱩᱜ ᱠᱟᱱ ᱛᱟᱦᱮᱸᱫ᱾ ᱚᱱᱟ ᱧᱮᱞᱛᱮ ᱤᱧᱤᱡ ᱜᱟᱛᱮ ᱠᱩᱲᱤ ᱟᱡᱟᱜ ᱡᱤᱣᱤ ᱟᱞᱟᱭ ᱠᱟᱛᱮ ᱤᱧᱮ ᱚᱣᱟᱨ ᱵᱟᱧᱪᱟᱣ ᱠᱤᱫᱤᱧᱟ᱾ ᱟᱡᱟᱜ ᱥᱟᱹᱲᱤ ᱟᱧᱪᱟᱨ ᱵᱚᱰᱚᱡ ᱠᱟᱛᱮ ᱤᱧᱮ ᱡᱚᱫᱤᱧ ᱠᱟᱱ ᱡᱚᱠᱷᱚᱱ ᱜᱤᱫᱽᱨᱟᱹ ᱞᱮᱠᱟ ᱨᱟᱜ ᱜᱮ ᱨᱟᱜ ᱩᱛᱟᱹᱨ ᱠᱮᱜᱼᱟ᱾ ᱟᱪᱪᱷᱟ, ᱟᱹᱵᱤᱱᱤᱡ ᱜᱟᱛᱮ ᱠᱩᱲᱤᱭᱟᱜ ᱧᱩᱛᱩᱢ ᱫᱚ ᱪᱤᱞᱤ ᱟᱭᱟ? ᱤᱧᱤᱡ ᱜᱟᱛᱮ ᱠᱩᱲᱤᱭᱟᱜ ᱧᱩᱛᱩᱢ? ᱤᱧᱤᱡ ᱜᱟᱛᱮ ᱠᱩᱲᱤᱭᱟᱜ ᱧᱩᱛᱩᱢ? ᱵᱟᱵᱟ, ᱤᱧᱤᱡ ᱜᱟᱛᱮ ᱠᱩᱲᱤᱭᱟᱜ ᱧᱩᱛᱩᱢ ᱪᱮᱫ? ᱟᱢᱤᱡ ᱜᱟᱛᱮ ᱠᱩᱲᱤᱭᱟᱜ ᱧᱩᱛᱩᱢ, ᱟᱢᱤᱡ ᱜᱟᱛᱮ ᱠᱩᱲᱤᱭᱟᱜ ᱧᱩᱛᱩᱢ? ᱦᱮᱸ, ᱟᱢᱤᱡ ᱜᱟᱛᱮ ᱠᱩᱲᱤᱭᱟᱜ ᱧᱩᱛᱩᱢ ᱫᱚ ᱦᱩᱭᱩᱜ ᱠᱟᱱᱟ ᱵᱟᱥᱚᱱᱛᱤ᱾ ᱦᱳᱭ, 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 ᱵᱟᱥᱚᱱᱛᱤ᱾ ᱟᱹᱰᱤ ᱫᱤᱱ ᱦᱩᱭᱱᱟ, ᱩᱱᱤ ᱥᱟᱞᱟᱜ ᱤᱧ ᱢᱟ ᱵᱟᱹᱧ ᱧᱮᱯᱮᱞ ᱟᱠᱟᱱᱟ᱾ ᱤᱧ ᱢᱟ ᱥᱟᱨᱟ ᱜᱷᱟᱹᱲᱤᱡ ᱩᱱᱤ ᱜᱤᱧ ᱩᱭᱦᱟᱹᱨᱮ ᱠᱟᱱᱟ᱾ ᱟᱨ ᱩᱱᱤ ᱯᱚᱦᱟᱲᱤ ᱦᱚᱸ ᱪᱤᱠᱟᱹᱛᱮ ᱛᱟᱨ ᱵᱟᱭ ᱩᱭᱦᱟᱹᱨᱮ ᱠᱟᱱᱟ᱾ ᱦᱮᱸ ᱛᱟᱭ, ᱩᱱᱤ ᱥᱟᱞᱟᱜ ᱧᱮᱯᱮᱞ ᱞᱮᱠᱷᱟᱱ ᱢᱚᱡᱽ ᱛᱮ ᱵᱟᱹᱧ ᱨᱚᱲᱟ᱾ ᱡᱟᱦᱟᱸ ᱛᱤᱱᱟᱹᱜ ᱦᱚᱦᱚᱭ ᱨᱮᱦᱚᱸ ᱢᱚᱡᱽ ᱛᱮ ᱵᱟᱹᱧ ᱨᱚᱲ ᱜᱮᱭᱟ᱾ ᱵᱟᱨ ᱛᱮ ᱜᱚᱦᱚᱲ ᱫᱚ ᱵᱟᱹᱧ ᱨᱚᱲᱟ᱾ ᱨᱟᱥᱛᱟ ᱜᱤᱰᱤ ᱠᱟᱛᱮ ᱯᱟᱨᱚᱢ ᱪᱟᱞᱟᱜᱼᱟ᱾ ᱵᱮᱵᱤ ᱥᱳᱱᱟᱞᱤ! ᱩᱱᱤ ᱥᱟᱶ ᱫᱚ ᱟᱫᱚ ᱪᱮᱫᱟᱜ ᱤᱧ ᱨᱚᱲᱟ? ᱞᱟᱹᱭ ᱢᱮᱥᱮ ᱵᱟᱵᱟ᱾ ᱤᱧᱟᱹᱜ ᱦᱚᱲᱢᱚ ᱨᱮ ᱥᱩᱱᱩᱢ ᱥᱟᱥᱟᱝ ᱚᱡᱚᱜ ᱟᱹᱧ ᱠᱟᱱ ᱛᱟᱦᱮᱸᱫ᱾ ᱫᱟᱨᱮ ᱠᱚᱨᱮ ᱯᱤᱭᱟᱹᱨᱤ ᱜᱚᱫ ᱟᱹᱜᱩ ᱞᱮᱠᱷᱟᱱ ᱟᱹᱭᱴᱷᱟᱹ ᱢᱟᱲᱟᱝ ᱠᱟᱛᱮ ᱤᱧ ᱤᱢᱟᱹᱧ ᱠᱟᱱ ᱛᱟᱦᱮᱸᱫ᱾ ᱤᱧ ᱢᱟᱛᱚ ᱟᱡᱟᱜ ᱟᱹᱭᱴᱷᱟᱹ ᱡᱚᱢ ᱜᱮ ᱵᱟᱹᱧ ᱧᱟᱢᱮᱫᱼᱟ᱾ ᱥᱮ ᱦᱚᱲᱢᱚ ᱨᱮ ᱥᱩᱱᱩᱢ ᱥᱟᱥᱟᱝ ᱵᱟᱹᱧ ᱡᱚᱫᱟᱣ ᱡᱚᱝ ᱠᱟᱱᱟ᱾ ᱩᱱᱤ ᱥᱟᱶ ᱫᱚ ᱪᱮᱫᱟᱜ ᱤᱧ ᱨᱚᱲᱟ? ᱵᱟᱝᱟ, ᱢᱚᱡᱽ ᱛᱮ ᱵᱟᱹᱧ ᱨᱚᱲᱟ᱾ ᱟᱨ ᱵᱟᱹᱧ ᱨᱚᱲ ᱜᱮᱭᱟ᱾ ᱟᱨ ᱜᱚᱡ ᱠᱟᱛᱮ ᱨᱮᱦᱚᱸ ᱵᱟᱹᱧ ᱨᱚᱲᱟ᱾ ᱵᱮᱵᱤ ᱥᱳᱱᱟᱞᱤ, ᱞᱟᱹᱭ ᱞᱟᱹᱭ ᱛᱮᱢ ᱨᱟᱜ ᱩᱛᱟᱹᱨᱮᱜᱼᱟ᱾ ᱨᱟᱹᱜᱤ ᱵᱟᱹᱧ ᱥᱟᱢᱲᱟᱣ ᱫᱟᱲᱮᱭᱟᱜᱼᱟ ᱵᱟᱵᱟ᱾ ᱟᱡᱟᱜ ᱴᱷᱮᱱ ᱢᱮᱫ ᱫᱟᱜ ᱡᱚᱨᱚ ᱜᱚᱫᱚᱜᱼᱟ᱾ ᱨᱩᱯᱤ ᱜᱟᱛᱮ ᱠᱩᱲᱤᱭᱟᱜ ᱠᱟᱛᱷᱟ ᱞᱟᱹᱭ ᱛᱚᱨᱟ ᱟᱢᱤᱡ ᱜᱟᱛᱮ ᱠᱩᱲᱤᱢ ᱩᱭᱦᱟᱹᱨ ᱜᱚᱫ ᱠᱮᱫᱮᱭᱟ᱾ ᱟᱢᱤᱡ ᱜᱟᱛᱮ ᱠᱩᱲᱤ ᱵᱷᱤᱛᱤᱨ ᱨᱮ ᱟᱨ ᱨᱩᱯᱤ ᱜᱟᱛᱮ ᱠᱩᱲᱤ ᱵᱷᱤᱛᱤᱨ ᱨᱮ ᱟᱹᱰᱤ ᱜᱟᱱ ᱜᱮ ᱛᱚᱯᱷᱟᱛ ᱢᱮᱱᱟᱜᱼᱟ᱾ ᱟᱢᱮᱢ ᱦᱩᱭᱩᱜ ᱠᱟᱱᱟ ᱢᱚᱦᱮᱥ ᱢᱩᱨᱢᱩ ᱦᱚᱯᱚᱱ ᱮᱨᱟ ᱵᱮᱵᱤ ᱥᱳᱱᱟᱞᱤ ᱟᱨ ᱟᱡ ᱮ ᱦᱩᱭᱩᱜ ᱠᱟᱱᱟ ᱥᱚᱢᱟᱡᱽ ᱮᱨᱟ ᱨᱩᱯᱤ᱾ ᱟᱨ ᱤᱧᱤᱡ ᱜᱟᱛᱮ ᱠᱩᱲᱤ ᱫᱚ ᱵᱤᱨᱩ᱾ ᱵᱤᱨᱩ ᱫᱚ ᱥᱟᱨᱟ ᱜᱷᱟᱹᱲᱤ ᱵᱚᱸᱜᱟ ᱞᱮᱠᱟ ᱜᱚᱴᱟ ᱫᱟᱨᱮ ᱠᱚ ᱠᱷᱚᱸᱰ ᱠᱟᱣᱫᱤᱧᱟ᱾ ᱚᱱᱟ ᱠᱷᱚᱸᱰ ᱛᱟᱞᱟ ᱠᱷᱚᱱᱟᱜ ᱚᱠᱟ ᱥᱮᱫ ᱦᱚᱸ ᱵᱟᱠᱚ ᱪᱟᱞᱟᱣ ᱦᱚᱪᱚᱣᱟᱹᱧ ᱠᱟᱱᱟ᱾ ᱚᱱᱟ ᱠᱷᱚᱸᱰ ᱴᱟᱰᱟ ᱯᱟᱨᱚᱢ ᱠᱟᱛᱮᱧ ᱤᱫᱤ ᱫᱟᱲᱮ ᱞᱮᱠᱷᱟᱱ ᱫᱟᱹᱲ ᱥᱮᱱ ᱠᱟᱛᱮᱧ ᱠᱩᱞᱤ ᱠᱮᱭᱟ᱾ ᱵᱟᱝᱟ, ᱤᱧ ᱠᱩᱞᱤ ᱞᱮᱠᱷᱟᱱ ᱩᱱᱤ ᱫᱚ ᱵᱟᱭ ᱨᱚᱲᱟ᱾ ᱟᱡᱟᱜ ᱞᱩᱛᱩᱨ ᱨᱮ ᱥᱟᱵ ᱠᱟᱛᱮᱧ ᱠᱩᱞᱤ ᱠᱮᱭᱟ, "ᱮ ᱫᱟᱫᱟ ᱵᱮᱨᱚ, ᱟᱢ ᱫᱚ ᱱᱩᱱᱟᱹᱜ ᱮᱢ ᱮᱲᱮᱭᱟ, ᱱᱩᱱᱟᱹᱜ ᱮᱢ ᱱᱤᱨᱢᱟᱭᱟ, ᱤᱧ ᱵᱟᱹᱜᱤ ᱦᱚᱴᱚ ᱠᱟᱛᱮ ᱚᱠᱟ ᱛᱮᱠᱚ ᱵᱚᱞᱚᱱ ᱠᱟᱱ ᱜᱮᱭᱟ?" ᱥᱟᱹᱨᱤ ᱠᱚ ᱥᱟᱹᱨᱤ ᱜᱮ᱾ ᱚ, ᱛᱷᱤᱨᱚᱜ ᱠᱟᱱᱟᱢ ᱥᱮ? ᱟᱢᱤᱡ ᱜᱟᱛᱮ ᱠᱩᱲᱤᱭᱟᱜ ᱠᱟᱛᱷᱟ ᱞᱟᱹᱭ ᱠᱟᱛᱮ ᱤᱧᱤᱡ ᱦᱚᱯᱚᱱ ᱮᱨᱟ ᱢᱚᱱᱮ ᱡᱤᱣᱤ ᱫᱚ ᱟᱞᱚᱢ ᱫᱩᱠᱷᱚᱭ ᱛᱟᱭᱟ᱾ ᱪᱟᱞᱟᱜ ᱢᱮ, ᱪᱟᱞᱟᱜ ᱠᱟᱱᱟᱢ ᱥᱮ? ᱥᱮᱱᱚᱜ ᱠᱟᱹᱱᱟᱹᱧ ᱜᱚᱢᱠᱮ᱾ ᱵᱮᱵᱤ ᱥᱳᱱᱟᱞᱤ᱾ ᱢᱚᱱᱮ ᱟᱞᱚᱢ ᱵᱤᱡᱚᱠ ᱛᱟᱢᱟ ᱭᱳ᱾ ᱢᱚᱱᱮ ᱡᱤᱣᱤ ᱠᱚ ᱮᱠᱫᱚᱢ ᱫᱷᱤᱨᱤ ᱞᱮᱠᱟ ᱠᱮᱴᱮᱡ ᱦᱟᱛᱟᱲ ᱛᱟᱢ᱾ ᱪᱚᱞᱚ, ᱪᱚᱞᱚ, ᱚᱲᱟᱜ ᱚᱲᱟᱜ ᱛᱮᱜᱮ ᱪᱚᱞᱚ᱾ ᱵᱟᱹᱞᱤᱧ ᱵᱟᱛᱟᱣᱟ, ᱟᱫᱚ ᱵᱟᱹᱞᱤᱧ ᱵᱟᱛᱟᱣᱟ᱾ ᱟᱹᱵᱤᱱᱟᱜ ᱠᱟᱛᱷᱟ ᱞᱮᱠᱟ ᱛᱮᱜᱮ ᱛᱮᱦᱮᱧ 6 ᱪᱟᱸᱫᱚ ᱛᱟᱺᱜᱤ ᱛᱟᱲᱟᱜ ᱨᱮ ᱢᱮᱱᱟᱜ ᱟᱠᱟᱫ ᱞᱤᱧᱟ᱾ ᱟᱫᱚ ᱵᱟᱹᱞᱤᱧ ᱵᱟᱛᱟᱣᱟ᱾ ᱛᱮᱦᱮᱧ ᱟᱹᱞᱤᱧᱟᱜ 2 ᱞᱟᱠᱷ ᱴᱟᱠᱟ ᱫᱚᱨᱠᱟᱨ᱾ ᱫᱮ, ᱮᱢ ᱦᱚᱨᱟ ᱟᱹᱞᱤᱧ ᱵᱤᱱ ᱫᱮ᱾ ᱫᱟᱴ ᱵᱟᱹᱵᱩ᱾ ᱟᱨᱮ, ᱟᱹᱞᱤᱧ ᱦᱟᱨᱟᱢ ᱡᱟᱫᱟ ᱜᱮ ᱛᱚ ᱠᱩᱲᱟᱹ ᱨᱮᱞᱤᱧ ᱯᱟᱭᱨᱟᱜ ᱠᱟᱱᱟ᱾ 2 ᱞᱟᱠᱷ ᱴᱟᱠᱟ ᱫᱚ ᱚᱠᱟ ᱠᱷᱚᱱᱤᱧ ᱛᱟᱲᱟ ᱛᱩᱫ ᱜᱚᱫ ᱟᱹᱵᱤᱱᱟ? ᱟᱹᱵᱤᱱ ᱦᱚᱧᱦᱟᱨᱤᱧ, ᱠᱷᱟᱹᱞᱤ ᱴᱟᱠᱟ ᱯᱚᱭᱥᱟ ᱞᱚᱵ ᱛᱮᱜᱮ ᱥᱳᱱᱟᱞᱤᱧ ᱵᱟᱯᱞᱟ ᱞᱮᱱ ᱛᱟᱦᱮᱸᱫ᱾ ᱚᱲᱟᱜ ᱨᱮᱱ ᱞᱩᱠᱷᱤ ᱮᱨᱟ ᱠᱩᱰᱟᱹᱢ ᱵᱟᱲᱜᱮ ᱥᱮᱫ ᱞᱟᱜᱟ ᱛᱩᱫ ᱠᱟᱛᱮ ᱥᱳᱱᱟᱞᱤ ᱵᱟᱨ ᱛᱤᱛᱮ ᱛᱟᱞᱟ ᱚᱲᱟᱜ ᱤᱧ ᱥᱮᱯᱮᱧ ᱠᱷᱟᱹᱲ ᱞᱮᱫᱮᱭᱟ᱾ ᱢᱮᱱᱠᱷᱟᱱ 6 ᱪᱟᱸᱫᱚ ᱦᱩᱭᱮᱱ ᱨᱮᱦᱚᱸ ᱩᱱᱠᱤᱱ ᱟᱯᱟ ᱦᱚᱯᱚᱱ ᱨᱮ ᱚᱠᱟ ᱠᱟᱛᱷᱟ ᱦᱚᱸ ᱵᱟᱹᱧ ᱛᱩᱨᱩ ᱧᱟᱢᱮᱫ ᱛᱟᱹᱠᱤᱱᱟ᱾ ᱩᱞᱴᱟᱹ ᱵᱚᱨᱚᱝ ᱟᱹᱞᱤᱧ ᱜᱮ ᱟᱨᱦᱚᱸ ᱦᱟᱥᱟ ᱟᱹᱠᱷᱨᱤᱧ ᱠᱟᱛᱮ ᱩᱱᱠᱤᱱ ᱞᱤᱧ ᱟᱹᱥᱩᱞᱮᱫ ᱠᱤᱱᱟ᱾ ᱯᱟᱹᱛᱭᱟᱹᱜ ᱵᱤᱱ᱾ ᱵᱟᱝ, ᱮᱸᱜᱟ ᱠᱟᱹᱴᱩᱵ ᱵᱤᱱ ᱫᱮᱠᱷᱟᱣ ᱞᱤᱧ ᱛᱮᱜᱮ ᱟᱹᱵᱤᱱ ᱫᱚ ᱟᱹᱞᱤᱧ ᱥᱟᱢᱟᱝ ᱨᱮ ᱮᱲᱮ ᱠᱟᱛᱷᱟ ᱵᱮᱱ ᱢᱮᱱᱮᱫᱼᱟ ᱡᱟᱶᱟᱭ, ᱢᱮᱱᱠᱷᱟᱱ ᱟᱹᱞᱤᱧ ᱴᱷᱤᱠ ᱞᱤᱧ ᱵᱟᱲᱟᱭ ᱧᱟᱢ ᱟᱠᱟᱫᱼᱟ᱾ ᱵᱮᱝᱠ ᱠᱷᱚᱱᱟᱜ ᱥᱳᱱᱟᱞᱤᱭᱟᱜ ᱡᱷᱚᱛᱚ ᱴᱟᱠᱟ ᱵᱤᱱ ᱜᱮᱞᱮᱡ ᱛᱩᱫ ᱟᱹᱜᱩ ᱪᱟᱵᱟ ᱟᱠᱟᱫᱼᱟ᱾ ᱮᱭᱟ ᱢᱟ, ᱭᱟ ᱢᱟ᱾ ᱭᱟ, ᱱᱚᱣᱟ ᱠᱟᱛᱷᱟ ᱫᱚ ᱟᱨᱦᱚᱸ ᱚᱠᱚᱭ ᱦᱟᱨᱟᱢ ᱡᱟᱫᱟ ᱟᱹᱵᱤᱱ ᱫᱚ ᱞᱟᱹᱭ ᱟᱠᱟᱫ ᱵᱤᱱᱟᱭ? ᱥᱟᱹᱨᱤᱜᱮ ᱡᱩᱫᱤ ᱚᱱᱟ ᱴᱟᱠᱟ ᱵᱮᱝᱠ ᱠᱷᱚᱱᱟᱜ ᱞᱮ ᱜᱮᱞᱮᱡ ᱛᱩᱫ ᱟᱹᱜᱩ ᱟᱠᱟᱫᱼᱟ, ᱮᱱᱠᱷᱟᱱ ᱚᱠᱟ ᱨᱮᱞᱤᱧ ᱛᱚᱯᱟ ᱟᱠᱟᱫᱼᱟ, ᱚᱱᱟ ᱠᱟᱛᱷᱟ ᱩᱱᱤ ᱦᱟᱨᱟᱢ ᱡᱟᱫᱟ ᱴᱷᱤᱠᱮ ᱞᱟᱹᱭ ᱟᱠᱟᱫ ᱵᱤᱱᱟ? ᱠᱩᱰᱤ ᱵᱤᱱᱛᱤ ᱠᱚᱞᱤᱧ ᱧᱟᱢ ᱟᱹᱵᱤᱱ ᱠᱟᱱᱟ, ᱫᱩᱞᱟ ᱛᱩᱫ ᱡᱚᱝ ᱵᱤᱱ᱾ ᱮᱸᱜᱟᱛᱮ ᱟᱹᱭᱴᱷᱟᱹ ᱯᱟᱛᱲᱟ ᱨᱮ ᱢᱤᱫᱴᱟᱝ ᱜᱟᱱ ᱦᱚᱸ ᱥᱟᱹᱠᱲᱤ ᱵᱟᱹᱱᱩᱜ ᱟᱱᱟ, ᱟᱠᱟᱞ ᱥᱮᱛᱟ ᱠᱚ ᱛᱟᱯᱟᱢ ᱜᱩᱡᱩᱜ ᱠᱟᱱᱟ᱾ ᱟᱸᱡᱚᱢ ᱵᱤᱱ ᱦᱚᱧᱦᱟᱨᱤᱧ, ᱱᱩᱱᱟᱹᱜ ᱫᱤᱱ ᱡᱚᱠᱷᱚᱱ ᱵᱤᱱ ᱥᱩᱵᱩᱨ ᱠᱮᱜᱼᱟ, ᱟᱨ ᱵᱟᱨᱥᱤᱧ ᱜᱟᱱ ᱛᱟᱺᱜᱤ ᱵᱤᱱ᱾ ᱟᱹᱞᱤᱧᱟᱜ ᱛᱤᱱᱟᱹᱜ ᱴᱟᱠᱟ ᱯᱩᱭᱥᱟᱹ ᱞᱤᱧ ᱧᱟᱢ ᱟᱠᱟᱫ ᱥᱮ, ᱚᱱᱟ 2 ᱞᱟᱠᱷ ᱴᱟᱠᱟ ᱨᱮ ᱟᱨᱦᱚᱸ 20 ᱦᱟᱡᱟᱨ ᱴᱟᱠᱟ ᱢᱮᱥᱟ ᱠᱟᱛᱮ ᱞᱤᱧ ᱮᱢ ᱩᱛᱟᱹᱨ ᱟᱹᱵᱤᱱᱟ᱾ ᱵᱟᱝ, ᱛᱟᱨᱟ ᱵᱮᱲᱟ ᱜᱟᱱ ᱦᱚᱸ ᱟᱫᱚ ᱵᱟᱹᱞᱤᱧ ᱛᱟᱺᱜᱤ ᱫᱟᱲᱮᱭᱟᱜᱼᱟ᱾ 2 ᱞᱟᱠᱷ ᱴᱟᱠᱟ ᱠᱷᱟᱹᱛᱤᱨ ᱟᱹᱰᱤ ᱜᱟᱱ ᱯᱟᱯ ᱞᱤᱧ ᱦᱟᱹᱨ ᱠᱟᱣᱱᱟ᱾ ᱟᱫᱚ ᱵᱟᱝ, ᱚᱱᱟ ᱴᱟᱠᱟ ᱡᱩᱫᱤ ᱵᱟᱹᱞᱤᱧ ᱧᱟᱢᱟ ᱢᱮᱱᱠᱷᱟᱱ ᱥᱟᱹᱨᱤ ᱠᱟᱛᱷᱟᱴᱟᱜ ᱡᱷᱚᱛᱚ ᱦᱚᱲ ᱥᱟᱢᱟᱝ ᱨᱮᱞᱤᱧ ᱞᱟᱹᱭ ᱥᱚᱫᱚᱨ ᱜᱚᱫ ᱠᱟᱜᱼᱟ᱾ ᱪᱮᱫ ᱵᱤᱱ ᱢᱮᱱ ᱠᱮᱜᱼᱟ? ᱨᱩᱯᱟᱹ ᱫᱚ ᱥᱚᱢᱟᱭ ᱮᱨᱟ ᱫᱚ ᱵᱟᱝ ᱠᱟᱱᱟ, ᱨᱩᱯᱟᱹ ᱫᱚ ᱟᱹᱵᱤᱱᱤᱡ ᱮᱨᱟ᱾ ᱱᱚᱣᱟ ᱠᱟᱛᱷᱟ ᱥᱳᱱᱟᱞᱤ ᱵᱟᱲᱟᱭ ᱧᱟᱢ ᱛᱟᱭᱚᱢ ᱟᱹᱵᱤᱱᱟᱜ ᱚᱵᱚᱥᱛᱷᱟ ᱪᱮᱫ ᱦᱩᱭ ᱫᱟᱲᱮᱭᱟᱜᱼᱟ, ᱢᱤᱫ ᱫᱷᱟᱣ ᱜᱟᱱ ᱵᱤᱱ ᱩᱭᱦᱟᱹᱨ ᱜᱮᱞᱟ ᱫᱟᱲᱮᱭᱟᱜ ᱠᱟᱱᱟ ᱡᱟᱶᱟᱭ? ᱮ ᱦᱚᱧᱦᱟᱨᱤᱧ, ᱵᱟᱨ ᱛᱤ ᱛᱮᱞᱤᱧ ᱡᱚᱦᱟᱨ ᱟᱹᱵᱤᱱ ᱠᱟᱱᱟ᱾ ᱵᱟᱨ ᱛᱤ ᱛᱮᱞᱤᱧ ᱡᱚᱦᱟᱨ ᱟᱹᱵᱤᱱ ᱠᱟᱱᱟ, ᱚᱱᱟ ᱠᱟᱛᱷᱟ ᱟᱞᱚ ᱵᱤᱱ ᱞᱟᱹᱭᱟ᱾ ᱩᱱ ᱡᱩᱛ ᱟᱞᱚᱵᱤᱱ ᱦᱩᱨᱤᱭᱟ, ᱥᱳᱱᱟᱞᱤ ᱚᱲᱟᱜ ᱨᱮ ᱢᱮᱱᱟᱭᱟ᱾ ᱟᱨ ᱟᱸᱡᱚᱢ ᱧᱟᱢ ᱠᱟᱜ ᱢᱮᱱᱠᱷᱟᱱ ᱟᱹᱞᱩ ᱥᱟᱹᱨᱩ ᱠᱚ ᱦᱚᱭᱚ ᱠᱮᱫ ᱞᱮᱠᱟ ᱤᱧᱟᱹᱜ ᱫᱮᱭᱟ ᱦᱟᱨᱛᱟ ᱠᱷᱟᱞ ᱯᱷᱟᱴᱟᱣ ᱩᱛᱟᱹᱨ ᱛᱤᱧᱟ᱾ ᱦᱚᱧᱦᱟᱨᱤᱧ ᱢᱮᱛᱟᱵᱤᱱ ᱠᱟᱱᱟ, ᱩᱱ ᱡᱩᱛ ᱟᱞᱚᱵᱤᱱ ᱦᱩᱨᱤᱭᱟ, ᱚᱲᱟᱜ ᱨᱮᱜᱮ ᱢᱮᱱᱟᱭᱟ, ᱵᱟᱝᱠᱷᱟᱱ ᱟᱸᱡᱚᱢ ᱧᱟᱢᱟ᱾ ᱟᱸᱡᱚᱢ ᱠᱚ ᱵᱮᱛᱩ ᱪᱮᱫ? ᱤᱧᱟᱹᱜ ᱫᱚ ᱪᱮᱫ ᱪᱟᱞᱟᱜ ᱠᱟᱱᱟ? ᱟᱹᱵᱤᱱ ᱠᱷᱟᱱ ᱫᱚ ᱥᱳᱱᱟᱞᱤᱭᱟᱜ ᱴᱟᱠᱟ ᱯᱩᱭᱥᱟᱹ ᱛᱮᱵᱤᱱ ᱯᱷᱩᱨᱛᱤ ᱡᱚᱝᱟ, ᱟᱨ ᱟᱹᱞᱤᱧ ᱠᱷᱟᱱ ᱫᱚ ᱵᱷᱟᱜᱟᱲ ᱜᱤᱫᱤ ᱞᱮᱠᱟ ᱢᱮᱞᱮ ᱢᱮᱞᱮ ᱞᱤᱧ ᱠᱚᱭᱚᱜ ᱠᱟᱵᱤᱱᱟ᱾ ᱵᱟᱝ, ᱟᱫᱚ ᱵᱟᱹᱞᱤᱧ ᱵᱟᱛᱟᱣᱟ᱾ ᱚᱱᱟ ᱩᱠᱩ ᱟᱠᱟᱱ ᱠᱟᱛᱷᱟ ᱞᱟᱡ ᱵᱷᱤᱛᱤᱨ ᱠᱷᱚᱱ ᱩᱴᱠᱟᱹᱣ ᱛᱩᱫ ᱠᱟᱛᱮ ᱡᱷᱚᱛᱚ ᱦᱚᱲ ᱥᱟᱢᱟᱝ ᱨᱮ ᱢᱤᱢᱤᱫᱴᱟᱝ ᱛᱮ ᱩᱴᱤ ᱩᱴᱤ ᱞᱤᱧ ᱞᱟᱹᱭ ᱥᱚᱫᱚᱨ ᱜᱮᱭᱟ᱾ ᱟᱹᱵᱤᱱ ᱡᱟᱦᱟᱸ ᱠᱤᱫᱤᱧ ᱜᱮ᱾ ᱦᱮᱸ, ᱪᱮᱫ ᱵᱤᱱ? ᱟᱹᱵᱤᱱᱟᱜ ᱵᱩᱜᱤ ᱫᱚᱥᱟ ᱢᱮᱱᱟᱜ ᱛᱟᱹᱵᱤᱱᱟ, ᱢᱮᱱᱠᱷᱟᱱ ᱟᱹᱵᱤᱱᱟᱜ ᱚᱱᱟ ᱢᱚᱪᱟ ᱵᱟᱨ ᱛᱤ ᱛᱮ ᱠᱷᱩᱵ ᱡᱳᱨ ᱛᱮ ᱵᱮᱫᱚᱜ ᱛᱮ ᱱᱚᱰᱮ ᱠᱷᱚᱱᱟᱜ ᱜᱟᱭᱟᱱ ᱜᱮᱢ ᱪᱟᱞᱟᱣ ᱡᱚᱝ ᱵᱤᱱ᱾ ᱟᱨ ᱵᱟᱝᱠᱷᱟᱱ ᱢᱟᱱᱥᱤ ᱵᱚᱫᱟ ᱞᱮᱠᱟ ᱱᱚᱣᱟ ᱚᱲᱟᱜ ᱵᱷᱤᱛᱨᱤ ᱵᱚᱸᱜᱟ ᱵᱤᱱ ᱛᱮ ᱚᱱᱟ ᱥᱤᱞᱯᱤᱧ ᱠᱚ ᱡᱟᱹᱱᱤᱡ ᱛᱚᱯᱟ ᱠᱮᱵᱤᱱᱟ, ᱚᱠᱟ ᱨᱮᱵᱤᱱ ᱢᱮᱱᱮᱜᱼᱟ? ᱟᱹᱵᱤᱱ ᱜᱮ ᱮᱸᱜᱟᱛᱟᱜ ᱛᱚᱣᱟ ᱫᱚᱵᱤᱱ ᱧᱩ ᱠᱟᱜᱼᱟ, ᱟᱹᱞᱤᱧ ᱦᱚᱸ ᱮᱸᱜᱟᱛᱟᱜ ᱛᱚᱣᱟ ᱫᱚᱞᱤᱧ ᱧᱩ ᱠᱟᱜ ᱜᱮᱭᱟ᱾ ᱦᱚᱲ ᱵᱮᱱ ᱯᱚᱥᱟᱣ ᱯᱟᱹᱨᱠᱟᱹᱣ ᱠᱟᱱᱟ ᱢᱮᱱᱛᱮ ᱟᱹᱞᱤᱧ ᱦᱚᱸᱵᱮᱱ ᱯᱚᱥᱟᱣ ᱢᱟᱜᱟ ᱞᱤᱧᱟ᱾ ᱠᱷᱚᱵᱚᱨᱫᱟᱨ ᱢᱮᱛᱟᱵᱤᱱ ᱠᱟᱹᱱᱟᱹᱧ, ᱠᱷᱚᱵᱚᱨᱫᱟᱨ ᱡᱟᱶᱟᱭ, ᱟᱞᱚᱵᱤᱱ ᱯᱚᱥᱲᱟ ᱢᱟᱜᱟᱞ ᱞᱤᱧᱟ, ᱢᱮᱛᱟᱵᱤᱱ ᱠᱟᱹᱱᱟᱹᱧ᱾ ᱦᱟᱧᱦᱟᱨᱤᱧ ᱜᱚ, ᱡᱟᱶᱟᱭ ᱜᱚᱢᱠᱮ ᱥᱟᱢᱟᱝ ᱨᱮ ᱱᱚᱝᱠᱟ ᱫᱚᱱ ᱟᱛᱮ ᱨᱚᱦᱮᱫ ᱢᱟ ᱛᱤᱥ ᱦᱚᱸ ᱵᱟᱹᱞᱤᱧ ᱧᱮᱞ ᱟᱠᱟᱫ ᱵᱤᱱᱟ᱾ ᱦᱟᱺᱰᱤ ᱯᱟᱹᱣᱨᱟᱹ ᱧᱩ ᱠᱟᱛᱮ ᱦᱚᱸ ᱱᱚᱝᱠᱟ ᱵᱟᱲᱟ ᱢᱟᱛᱚ ᱛᱤᱥ ᱦᱚᱸ ᱵᱟᱹᱞᱤᱧ ᱧᱮᱞ ᱟᱠᱟᱫ ᱵᱤᱱᱟ᱾ ᱥᱮ ᱥᱚᱛᱮ ᱢᱚᱛᱮ ᱨᱮ ᱱᱚᱝᱠᱟ ᱵᱟᱲᱟ ᱢᱟᱛᱚ ᱵᱟᱹᱧ ᱧᱮᱞ ᱟᱠᱟᱫ ᱵᱤᱱᱟ᱾ ᱢᱮᱱᱠᱷᱟᱱ ᱛᱮᱦᱮᱧ ᱫᱚ ᱚᱠᱟᱨᱮ ᱚᱠᱟ ᱞᱮᱠᱟᱱᱟᱜ, ᱛᱤᱱᱟᱹᱜ ᱜᱟᱱ ᱚᱠᱟ ᱞᱮᱠᱟᱱᱟᱜ ᱪᱮᱫ ᱱᱮᱥᱟ ᱵᱤᱱ ᱧᱩᱣᱟᱱ ᱛᱮ ᱢᱟᱦᱟᱫᱮᱣ ᱥᱟᱢᱟᱝ ᱨᱮ ᱢᱮᱨᱚᱢ ᱦᱚᱯᱚᱱ ᱵᱤᱱ ᱯᱷᱮᱱᱴᱚᱲ ᱵᱟᱲᱟᱭ ᱠᱟᱱᱟ? ᱟᱸᱡᱚᱢ ᱵᱤᱱ ᱦᱚᱧᱦᱟᱨᱤᱧ, ᱱᱤᱥᱟᱹ ᱵᱟᱝᱛᱮ ᱫᱤᱥᱟᱹ ᱨᱮᱵᱤᱱ ᱵᱩᱡᱷᱟᱹᱣᱮᱫ ᱠᱷᱟᱱ, ᱪᱚᱞᱚ, ᱵᱟᱨ ᱵᱟᱹᱴᱤ ᱦᱟᱺᱰᱤ ᱞᱤᱧ ᱠᱤᱨᱤᱧ ᱟᱹᱵᱤᱱᱟ᱾ ᱟᱨ ᱵᱟᱠᱷᱟᱱ ᱚᱱᱟ 2 ᱴᱟᱠᱟ ᱞᱤᱧ ᱮᱢᱟ ᱵᱤᱱ ᱠᱟᱱᱟ, ᱫᱩ ᱜᱟᱸᱡᱟ ᱛᱟᱱᱟᱜ ᱠᱤᱨᱤᱧ ᱡᱚᱝ ᱵᱤᱱ᱾ ᱛᱮᱦᱮᱧ ᱠᱷᱚᱱᱟᱜ ᱱᱩᱭ ᱥᱩᱠᱩᱞ ᱦᱚᱧᱦᱟᱨ ᱫᱚ ᱟᱹᱵᱤᱱ ᱞᱮᱠᱟᱱ ᱡᱟᱞ ᱴᱮᱴᱟ ᱠᱚᱫᱚ ᱪᱮᱫ ᱦᱚᱸ ᱵᱟᱭ ᱡᱟᱞᱟ᱾ ᱦᱚᱧᱦᱟᱨᱤᱧ! ᱦᱮᱸ, ᱦᱚᱧᱦᱟᱨ ᱢᱮ᱾ ᱚᱲᱟᱜ ᱛᱟᱹᱵᱤᱱ ᱵᱟᱭ ᱛᱮ ᱦᱚᱧᱦᱟᱨ ᱢᱮ ᱥᱩᱠᱩᱞ᱾ ᱠᱷᱟᱹᱞᱤ ᱟᱹᱵᱤᱱ ᱠᱷᱟᱹᱛᱤᱨ ᱛᱮᱜᱮ, ᱟᱹᱵᱤᱱ ᱠᱷᱟᱹᱛᱤᱨ ᱛᱮᱜᱮ ᱢᱤᱥᱨᱟ ᱤᱧᱟᱜ ᱢᱮᱫ ᱯᱮᱨᱮᱡ ᱢᱮᱫ ᱫᱟᱜ ᱧᱮᱞ ᱠᱟᱛᱮ ᱨᱮᱦᱚᱸ ᱱᱤᱨᱢᱟᱭᱟ ᱦᱚᱲ ᱠᱚ ᱞᱮᱠᱟ ᱵᱟᱹᱞᱤᱧ ᱫᱟᱭᱟ ᱟᱠᱟᱱᱟ᱾ ᱵᱚᱨᱚᱝ ᱢᱤᱥᱨᱟ ᱞᱤᱧ ᱫᱟᱭᱟ ᱜᱤᱰᱤ ᱠᱟᱫᱮᱭᱟ᱾ ᱥᱩᱫᱷᱩ ᱟᱹᱵᱤᱱ ᱠᱷᱟᱹᱛᱤᱨ᱾ ᱟᱡᱟᱜ ᱫᱩᱠ ᱦᱟᱨᱠᱮᱛ ᱧᱮᱞ ᱠᱟᱛᱮ ᱨᱮᱦᱚᱸ ᱢᱚᱱᱮ ᱡᱤᱣᱤ ᱫᱷᱤᱨᱤ ᱞᱮᱠᱟ ᱠᱮᱴᱮᱡ ᱠᱟᱛᱮ ᱵᱟᱱᱟᱨ ᱢᱮᱫ ᱞᱤᱧ ᱪᱟᱯᱮ ᱛᱷᱤᱨ ᱠᱟᱜᱼᱟ᱾ ᱥᱩᱫᱷᱩ ᱟᱹᱵᱤᱱ ᱠᱷᱟᱹᱛᱤᱨ᱾ ᱟᱨ ᱛᱮᱦᱮᱧ ᱠᱷᱟᱱ ᱟᱹᱵᱤᱱ ᱟᱹᱞᱤᱧ ᱮᱲᱮ ᱞᱤᱧ ᱞᱟᱹᱜᱤᱫ ᱵᱤᱱ ᱨᱤᱠᱟᱹ ᱴᱷᱤᱠ ᱠᱟᱜᱼᱟ᱾ ᱵᱟᱹᱞᱤᱧ ᱵᱟᱹᱜᱤᱭᱟᱵᱤᱱᱟ ᱡᱟᱶᱟᱭ, ᱵᱟᱹᱞᱤᱧ ᱵᱟᱹᱜᱤᱭᱟᱵᱤᱱᱟ᱾ ᱥᱳᱱᱟᱞᱤ ᱟᱨ ᱢᱚᱸᱡᱽ ᱢᱩᱨᱢᱩ ᱴᱷᱮᱱ ᱢᱤᱢᱤᱫᱴᱟᱝ ᱛᱮ ᱩᱴᱤ ᱩᱴᱤ ᱡᱚᱛᱚ ᱠᱟᱛᱷᱟᱧ ᱞᱟᱹᱭ ᱥᱚᱫᱚᱨᱟ᱾ ᱫᱩ ᱵᱤᱱ ᱡᱟᱦᱟᱸ ᱠᱟᱛᱮ ᱜᱮ᱾ ᱵᱟᱝᱟ ᱫᱟᱫᱟ, ᱟᱢ ᱫᱚ ᱚᱠᱚᱭ ᱴᱷᱮᱱ ᱪᱮᱫ ᱠᱟᱛᱷᱟ ᱟᱞᱚᱢ ᱞᱟᱹᱭᱟ ᱫᱟᱫᱟ, ᱚᱠᱚᱭ ᱴᱷᱮᱱ ᱟᱢ ᱫᱚ ᱪᱮᱫ ᱠᱟᱛᱷᱟ ᱟᱞᱚᱢ ᱞᱟᱹᱭᱟ᱾ ᱨᱩᱯᱟᱹ, ᱟᱢ ᱱᱚᱣᱟ ᱠᱟᱛᱷᱟᱢ ᱢᱮᱱ ᱫᱟᱲᱮᱭᱟᱜ ᱠᱟᱱᱟ? ᱟᱢ ᱜᱮᱛᱚ ᱫᱟᱫᱟ ᱤᱧ ᱢᱟ ᱨᱩᱯᱟᱹ ᱠᱷᱚᱱᱟᱜ ᱨᱩᱯᱤᱢ ᱥᱟᱡᱟᱣ ᱠᱟᱹᱫᱤᱧᱟ᱾ ᱟᱢᱟᱜ ᱠᱟᱛᱷᱟ ᱚᱱᱩᱥᱟᱨ ᱜᱮ ᱥᱚᱢᱟᱭ ᱮᱨᱟᱭ ᱥᱟᱡᱟᱣ ᱠᱟᱱᱟ᱾ ᱤᱧ ᱱᱚᱣᱟ ᱚᱲᱟᱜ ᱨᱤᱱᱤᱡ ᱵᱟᱹᱦᱩ ᱠᱩᱲᱤ ᱠᱟᱹᱱᱟᱹᱧ ᱢᱮᱱᱛᱮ ᱟᱢ ᱛᱮᱦᱮᱧ ᱡᱟᱦᱟᱸ ᱛᱤᱱᱟᱹᱜ ᱜᱮ ᱢᱮᱱ ᱵᱷᱟᱜᱟᱣ ᱜᱚᱫ ᱨᱮᱦᱚᱸ ᱟᱢᱟᱜ ᱠᱟᱛᱷᱟ ᱫᱚ ᱟᱫᱚ ᱚᱠᱚᱭ ᱦᱚᱸ ᱵᱟᱠᱚ ᱯᱟᱹᱛᱭᱟᱹᱜᱼᱟ ᱫᱟᱫᱟ, ᱚᱠᱚᱭ ᱦᱚᱸ ᱵᱟᱠᱚ ᱯᱟᱹᱛᱭᱟᱹᱜᱼᱟ᱾ ᱯᱟᱹᱛᱭᱟᱹᱜ ᱟᱠᱚ ᱨᱩᱯᱟᱹ, ᱡᱚᱛᱚ ᱦᱚᱲ ᱠᱚ ᱯᱟᱹᱛᱭᱟᱹᱜᱼᱟ᱾ ᱥᱟᱹᱨᱤ ᱠᱟᱛᱷᱟᱧ ᱢᱮᱱ ᱞᱮᱠᱷᱟᱱ ᱡᱚᱛᱚ ᱦᱚᱲ ᱠᱚ ᱯᱟᱹᱛᱭᱟᱹᱜᱼᱟ ᱨᱩᱯᱟᱹ᱾ ᱨᱩᱯᱟᱹ, ᱟᱢᱟᱜ ᱚᱠᱟ ᱟᱹᱭᱫᱟᱹᱨ ᱡᱳᱨ ᱡᱟᱨ ᱴᱟᱠᱟ ᱱᱟᱪᱟᱨ ᱛᱮᱧ ᱨᱮᱡ ᱞᱮᱫ ᱢᱮᱭᱟ, ᱚᱱᱟ ᱟᱹᱭᱫᱟᱹᱨ ᱛᱮᱦᱮᱧ ᱤᱧ ᱮᱢ ᱠᱟᱜ ᱛᱟᱢᱟ ᱨᱩᱯᱟᱹ, ᱤᱧ ᱮᱢ ᱠᱟᱜ ᱛᱟᱢᱟ᱾ ᱵᱟᱝᱟ ᱫᱟᱫᱟ, ᱤᱧᱟᱹᱜ ᱫᱚ ᱟᱫᱚ ᱪᱮᱫ ᱦᱚᱸ ᱞᱟᱹᱠᱛᱤ ᱵᱟᱹᱱᱩᱜᱼᱟ ᱛᱤᱧᱟ ᱫᱟᱫᱟ᱾ ᱱᱚᱝᱠᱟ ᱜᱮ ᱤᱧ ᱫᱚ ᱟᱹᱰᱤ ᱥᱩᱠ ᱨᱮ ᱢᱤᱱᱟᱹᱧᱟ ᱫᱟᱫᱟ, ᱤᱧ ᱫᱚ ᱟᱫᱚ ᱪᱮᱫ ᱦᱚᱸ ᱞᱟᱹᱠᱛᱤ ᱵᱟᱹᱱᱩᱜᱼᱟ ᱛᱤᱧᱟ᱾ ᱨᱩᱯᱟᱹ᱾ ᱵᱟᱨ ᱛᱤ ᱛᱤᱧ ᱡᱚᱦᱟᱨᱟᱢ ᱠᱟᱱᱟ ᱫᱟᱫᱟ, ᱟᱢ ᱫᱚ ᱱᱚᱰᱮ ᱠᱷᱚᱱᱟᱜ ᱫᱩ ᱨᱩᱣᱟᱹᱲ ᱡᱚᱝ ᱢᱮ ᱫᱟᱫᱟ, ᱫᱩ ᱨᱩᱣᱟᱹᱲ ᱡᱚᱝ ᱢᱮ᱾ ᱵᱟᱝᱟ ᱨᱩᱯᱟᱹ, ᱟᱢᱟᱜ ᱠᱟᱛᱷᱟ ᱛᱮᱫᱚ ᱱᱚᱣᱟ ᱠᱷᱚᱱ ᱫᱚ ᱵᱟᱹᱧ ᱨᱩᱣᱟᱹᱲᱟ᱾ ᱡᱟᱶᱟᱭ ᱚᱠᱟ ᱞᱮᱠᱟ ᱤᱧ ᱟᱸᱫᱟ ᱠᱟᱫᱤᱧᱟ, ᱤᱧ ᱦᱚᱸ ᱴᱷᱤᱠ ᱟᱡ ᱚᱱᱠᱟ ᱜᱤᱧ ᱟᱸᱫᱟ ᱦᱚᱨᱟᱭᱟ᱾ ᱛᱮᱦᱮᱧ ᱡᱚᱛᱚ ᱦᱚᱲ ᱠᱚ ᱵᱟᱲᱟᱭ ᱧᱟᱢᱟ, ᱟᱢ ᱫᱚ ᱥᱚᱢᱟᱡᱽ ᱮᱨᱟ ᱫᱚᱢ ᱵᱟᱝ ᱠᱟᱱᱟ᱾ ᱟᱢ ᱫᱚ ᱱᱚᱣᱟ ᱢᱟᱹᱱᱢᱤ ᱠᱤᱥᱟᱹᱬ ᱠᱚᱭᱤᱡ ᱠᱤᱢᱤᱱ ᱠᱟᱱᱟᱢ᱾ ᱱᱚᱣᱟ ᱚᱲᱟᱜ ᱨᱮ ᱵᱟᱹᱦᱩ ᱠᱩᱲᱤ ᱠᱟᱱᱟᱢ, ᱱᱚᱣᱟ ᱪᱚᱱᱫᱨᱚ ᱮᱨᱟ ᱠᱟᱱᱟᱢ᱾ ᱛᱮᱦᱮᱧ ᱡᱚᱛᱚ ᱦᱚᱲ ᱠᱚ ᱵᱟᱲᱟᱭ ᱧᱟᱢᱟ᱾ ᱢᱤᱢᱤᱫ ᱴᱷᱮᱱ ᱞᱟᱹᱭᱟ, ᱡᱚᱛᱚ ᱠᱟᱛᱷᱟᱧ ᱞᱟᱹᱭ ᱥᱚᱫᱚᱨᱟ᱾ ᱟᱢᱫᱟᱨᱤᱢ ᱜᱚ, ᱟᱹᱵᱤᱱᱟᱜ ᱢᱚᱱᱮ ᱛᱮᱫᱚ ᱯᱟᱞᱮ ᱠᱷᱩᱵ ᱵᱮᱥ ᱵᱤᱱ ᱠᱟᱹᱢᱤ ᱞᱟᱹᱜᱤᱫ ᱵᱟ? ᱟᱪᱪᱷᱟ, ᱦᱚᱧᱦᱟᱨᱤᱧ ᱴᱷᱮᱱ ᱵᱤᱱ ᱪᱤᱠᱟᱹ ᱠᱮᱫᱟ ᱞᱟᱹᱭ ᱵᱤᱱ ᱥᱮ? ᱮᱱᱟᱝ ᱠᱷᱚᱱᱟᱜ ᱩᱱᱟᱹᱜ ᱠᱟᱛᱮ ᱜᱤᱫᱽᱨᱟᱹ ᱞᱮᱠᱟ ᱜᱩᱲ ᱜᱚᱛᱚᱢ ᱟᱛᱮ ᱞᱩᱛᱩᱨ ᱵᱷᱩᱜᱟᱹᱜ ᱨᱮ ᱩᱱᱟᱹᱜ ᱵᱮᱥ ᱵᱮᱥ ᱤᱧ ᱵᱩᱡᱷᱟᱹᱣ ᱵᱤᱱ ᱠᱟᱱᱟ, ᱪᱮᱫᱟᱜ ᱵᱟᱵᱤᱱ ᱵᱩᱡᱷᱟᱹᱣ ᱫᱟᱲᱮᱭᱟᱜ ᱠᱟᱱᱟ? ᱠᱷᱟᱹᱞᱤ ᱟᱨᱫᱟᱥ ᱥᱟᱵ ᱡᱟᱹᱢᱵᱽᱲᱩ ᱞᱮᱠᱟ ᱵᱤᱱ ᱯᱟᱠ ᱵᱟᱲᱟᱭ ᱠᱟᱱᱟ᱾ ᱦᱮᱸ ᱜᱚ ᱦᱚᱧᱦᱟᱨᱤᱧ, ᱚᱱᱟ ᱩᱠᱩ ᱠᱟᱛᱷᱟ ᱵᱤᱱ ᱞᱟᱹᱭ ᱥᱚᱫᱚᱨ ᱞᱮᱠᱷᱟᱱ ᱟᱹᱞᱤᱧ ᱢᱟᱠᱚ ᱥᱩᱲᱤ ᱞᱤᱧ ᱜᱮ, ᱟᱹᱵᱤᱱ ᱦᱚᱸᱠᱚ ᱯᱟᱹᱥᱤ ᱵᱤᱱᱟ᱾ ᱚᱱᱟ ᱫᱚ ᱵᱮᱥᱚᱜᱼᱟ? ᱦᱮᱸ? ᱟᱹᱞᱤᱧ ᱠᱚ ᱯᱟᱹᱥᱤ ᱞᱤᱧᱟ? ᱟᱹᱞᱤᱧ ᱫᱚ ᱪᱮᱫ ᱠᱷᱟᱹᱛᱤᱨ ᱠᱚ ᱯᱟᱹᱥᱤ ᱞᱤᱧᱟ? ᱫᱮᱴ ᱵᱟᱹᱵᱩ, ᱚᱱᱟ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ᱾ ᱦᱮᱸ ᱜᱚ ᱦᱚᱧᱦᱟᱨᱤ, ᱟᱹᱞᱤᱧ ᱦᱟᱨᱟᱢᱡᱟᱫᱟ ᱡᱩᱫᱤ ᱫᱩᱥᱤᱫᱟᱨ ᱠᱟᱱᱟᱞᱤᱧ, ᱟᱹᱵᱤᱱ ᱦᱟᱨᱟᱢᱡᱟᱫᱟ ᱦᱚᱸ ᱛᱚ ᱜᱩᱱᱦᱟᱹᱜᱟᱨ ᱠᱟᱱᱟ ᱵᱤᱱ᱾ ᱟᱫᱚ ᱠᱚ ᱪᱚᱜ ᱟᱹᱵᱤᱱᱟ᱾ ᱦᱮᱸ? ᱚᱱᱟ ᱛᱮᱞᱤᱧ ᱢᱮᱛᱟ ᱵᱤᱱ ᱠᱟᱱᱟ, ᱚᱱᱟ ᱩᱠᱩ ᱠᱟᱱ ᱠᱟᱛᱷᱟ ᱫᱚ ᱩᱠᱩ ᱨᱮᱜᱮ ᱛᱟᱦᱮᱸ ᱦᱚᱪᱚᱱᱚ᱾ ᱢᱤᱥᱨᱟᱢ ᱛᱤᱱᱟᱹᱜ ᱞᱟᱹᱭᱟ, ᱩᱱᱤᱭᱟᱜ ᱠᱟᱛᱷᱟ ᱵᱮᱥ ᱞᱩᱛᱩᱨ ᱵᱤᱫ ᱠᱟᱛᱮ ᱟᱸᱡᱚᱢ ᱴᱷᱤᱠᱟᱹᱭ ᱛᱟᱭ ᱵᱤᱱ᱾ ᱵᱟᱝ! ᱟᱫᱚ ᱵᱟᱹᱧ ᱵᱟᱛᱟᱣᱟ᱾ ᱚᱠᱚᱭ ᱠᱟᱛᱷᱟ ᱵᱟᱹᱞᱤᱧ ᱟᱸᱡᱚᱢᱟ᱾ ᱟᱵᱮᱱ ᱠᱷᱟᱱ ᱫᱚ ᱴᱟᱠᱟ ᱯᱩᱭᱥᱟᱹ ᱛᱮᱵᱮᱱ ᱠᱤᱥᱟᱹᱬᱚᱜᱼᱟ, ᱟᱨ ᱢᱤᱥᱨᱟᱧ ᱠᱷᱟᱱ ᱫᱚ ᱥᱤᱞᱯᱤᱧ ᱠᱩᱪᱟᱹ ᱨᱮ ᱩᱠᱩ ᱩᱠᱩᱛᱮ ᱢᱮᱫ ᱫᱟᱜ ᱮ ᱡᱚᱨᱚᱭᱟ᱾ ᱪᱮᱫᱟᱜ? ᱪᱮᱫ ᱠᱷᱟᱹᱛᱤᱨ? ᱟᱫᱚ ᱪᱮᱫ ᱦᱚᱸ ᱵᱟᱹᱧ ᱵᱟᱛᱟᱣᱟ᱾ ᱜᱩᱡᱩᱜ ᱠᱷᱟᱱᱤᱧ ᱜᱩᱡᱩᱜᱼᱟ, ᱮᱱᱛᱮ ᱨᱮᱦᱚᱸ ᱟᱹᱵᱤᱱᱟᱜ ᱠᱟᱛᱷᱟ ᱫᱚ ᱞᱟᱹᱭ ᱥᱚᱫᱚᱨ ᱜᱮᱭᱟ᱾ ᱫᱩ ᱵᱤᱱ ᱡᱟᱦᱟᱸ ᱠᱤᱫᱤᱧ ᱜᱮ᱾ ᱠᱳᱞᱠᱟᱛᱟ ᱫᱚᱞᱟᱱ, ᱫᱚᱨᱭᱟ ᱫᱷᱟᱨᱮ ᱦᱳᱴᱮᱞ, ᱟᱥᱟᱢ ᱨᱮᱭᱟᱜ ᱪᱟ ᱵᱟᱜᱟᱱ᱾ ᱮ ᱨᱩᱯᱟᱹ, ᱨᱩᱯᱟᱹ, ᱟᱢ ᱫᱚ ᱵᱩᱡᱷᱟᱹᱣᱟᱭ ᱢᱮ᱾ ᱟᱢ ᱫᱚ ᱞᱚᱜᱚᱱ ᱵᱩᱡᱷᱟᱹᱣᱟᱭ ᱢᱮ, ᱚᱱᱟ ᱠᱟᱛᱷᱟ ᱚᱠᱚᱭ ᱴᱷᱮᱱ ᱦᱚᱸ ᱞᱟᱹᱭ ᱢᱟ᱾ ᱩᱠᱩ ᱟᱠᱟᱱ ᱠᱟᱛᱷᱟ ᱚᱠᱚᱭ ᱴᱷᱮᱱ ᱦᱚᱸ ᱞᱟᱹᱭ ᱢᱟ, ᱟᱢ ᱫᱚ ᱞᱚᱜᱚᱱ ᱵᱩᱡᱷᱟᱹᱣᱟᱭ ᱢᱮ᱾ ᱨᱩᱯᱟᱹ, ᱵᱟᱝ ᱨᱩᱯᱟᱹ, ᱤᱧᱟᱹᱜ ᱠᱟᱛᱷᱟ ᱟᱸᱡᱚᱢ ᱢᱮ᱾ ᱨᱩᱯᱟᱹ, ᱨᱩᱯᱟᱹ, ᱟᱢᱟᱜ ᱛᱤᱧ ᱥᱟᱵ ᱮᱜᱼᱟ, ᱟᱢᱟᱜ ᱛᱤᱧ ᱥᱟᱵ ᱮᱜᱼᱟ᱾ ᱡᱚᱦᱟᱨᱟᱢ ᱠᱟᱹᱱᱟᱹᱧ᱾ ᱞᱟᱹᱭᱟᱢ ᱢᱮᱱᱠᱷᱟᱱ ᱟᱢᱟᱜ ᱡᱟᱸᱜᱟ ᱞᱟᱛᱟᱨ ᱨᱮ ᱛᱟᱵᱮᱨ ᱩᱛᱟᱹᱨᱚᱜ ᱟᱹᱧ᱾ ᱢᱟ ᱞᱚᱜᱚᱱ ᱵᱩᱡᱷᱟᱹᱣᱟᱭ ᱢᱮ, ᱞᱚᱜᱚᱱ ᱵᱩᱡᱷᱟᱹᱣᱟᱭ ᱢᱮ, ᱫᱟᱞ ᱟᱛᱮ ᱵᱩᱡᱷᱟᱹᱣᱟᱭ ᱢᱮ᱾ ᱵᱟᱭ ᱵᱩᱡᱷᱟᱹᱣ ᱠᱷᱟᱱ ᱯᱟᱯ ᱧᱩᱨᱟᱢ ᱨᱮᱦᱚᱸ ᱩᱱᱤ ᱫᱚ ᱛᱷᱟᱹᱭᱟᱹ ᱟᱛᱮ ᱵᱩᱡᱷᱟᱹᱣᱟᱭ ᱢᱮ᱾ ᱢᱟ ᱵᱩᱡᱷᱟᱹᱣ, ᱞᱚᱜᱚᱱ ᱞᱟᱹᱭ ᱢᱮ, ᱞᱚᱜᱚᱱ ᱵᱩᱡᱷᱟᱹᱣᱟᱭ ᱢᱮ, ᱞᱚᱜᱚᱱ, ᱨᱩᱯᱟᱹ, ᱞᱚᱜᱚᱱ ᱢᱮᱛᱟᱭ ᱢᱮ, ᱚᱱᱟ ᱠᱟᱛᱷᱟ ᱟᱞᱚᱭ ᱞᱟᱹᱭ ᱢᱟ ᱚᱠᱚᱭ ᱴᱷᱮᱱ ᱦᱚᱸ᱾ ᱡᱟᱶᱟᱭ ᱫᱚ ᱵᱤᱞᱠᱤ, ᱨᱩᱯᱟᱹ, ᱤᱧᱟᱜ ᱠᱟᱛᱷᱟ ᱟᱸᱡᱚᱢ ᱢᱮ, ᱤᱧ ᱚᱠᱟᱧ ᱢᱮᱛᱟᱢ ᱠᱟᱱᱟ, ᱵᱟᱹᱵᱩ ᱜᱮ ᱟᱹᱞᱤᱧ᱾ ᱨᱩᱯᱟᱹ, ᱥᱟᱹᱨᱤ ᱠᱟᱛᱷᱟᱧ ᱢᱮᱛᱟᱢ ᱠᱟᱱᱟ, ᱥᱟᱹᱨᱤ ᱠᱟᱛᱷᱟᱧ ᱢᱮᱛᱟᱢ ᱠᱟᱱᱟ, ᱢᱚᱴᱷᱮᱧ ᱵᱤᱞᱠᱤᱭᱟ᱾ ᱞᱚᱜᱚᱱ ᱵᱩᱡᱷᱟᱹᱣ, ᱞᱚᱜᱚᱱ ᱵᱩᱡᱷᱟᱹᱣᱟᱭ ᱢᱮ, ᱟᱨ ᱵᱟᱠᱷᱟᱱ ᱠᱷᱟᱹᱞᱤ ᱠᱷᱟᱹᱞᱤᱢ ᱨᱟᱺᱰᱤ ᱠᱟᱱᱟ᱾ ᱠᱷᱟᱹᱞᱤ ᱠᱷᱟᱹᱞᱤᱢ ᱨᱟᱺᱰᱤ ᱠᱟᱱᱟ, ᱥᱟᱹᱨᱤ ᱥᱟᱹᱨᱤ ᱨᱟᱺᱰᱤ ᱩᱛᱟᱹᱨᱚᱜ ᱟᱹᱧ᱾ ᱦᱮᱸ, ᱥᱟᱹᱨᱤ ᱥᱟᱹᱨᱤ ᱨᱟᱺᱰᱤ ᱩᱛᱟᱹᱨᱚᱜ ᱟᱹᱧ᱾ ᱦᱚᱴᱚᱜ ᱤᱧ ᱵᱟᱵᱮᱨ ᱡᱚᱢ ᱛᱮ ᱡᱟᱦᱟᱱ ᱫᱷᱟᱨ ᱛᱟᱨᱮ ᱟᱠᱟ ᱩᱛᱟᱹᱨᱚᱜ ᱟᱹᱧ᱾ ᱵᱟᱝᱟ, ᱵᱟᱝᱟ, ᱵᱟᱝᱟ᱾ ᱦᱚᱴᱚᱜ ᱨᱮ ᱵᱟᱵᱮᱨ ᱡᱚᱢ ᱠᱷᱟᱱ ᱦᱮᱨᱮᱞ ᱦᱚᱯᱚᱱ ᱠᱟᱹᱱᱟᱹᱧ, ᱞᱟᱡᱟᱜ ᱟᱹᱧ ᱟᱹᱰᱤ ᱡᱳᱨ ᱱᱟᱦᱟᱜ᱾ ᱟᱵᱚᱣᱟᱜ ᱠᱮᱨᱟᱥᱤᱱ ᱢᱮᱱᱟᱜᱼᱟ, ᱜᱚᱴᱟ ᱦᱚᱲᱢᱚ ᱡᱩᱞ ᱡᱚᱝ ᱛᱮ ᱥᱮᱸᱜᱮᱞ ᱫᱷᱚᱨᱟᱣ ᱡᱚᱝᱟ᱾ ᱞᱚᱜᱚᱱ ᱢᱟᱱᱟ, ᱞᱚᱜᱚᱱ ᱢᱟᱱᱟ, ᱞᱚᱜᱚᱱ ᱢᱟᱱᱟ᱾ ᱮᱲᱮ ᱠᱟᱛᱷᱟᱧ ᱞᱟᱹᱭᱟ, ᱨᱩᱯᱟᱹ᱾ ᱩᱱᱤ ᱫᱚ ᱵᱤᱞᱠᱤᱭᱟ, ᱡᱟᱶᱟᱭ ᱫᱚ ᱵᱤᱞᱠᱤᱭᱟ, ᱩᱱᱤᱭᱟᱜ ᱠᱟᱛᱷᱟ ᱟᱞᱚᱢ ᱟᱸᱡᱚᱢᱟ, ᱨᱩᱯᱟᱹ᱾ ᱤᱧ ᱚᱠᱟᱧ ᱢᱮᱛᱟᱢ ᱠᱟᱱᱟ, ᱚᱱᱟ ᱟᱢᱟᱜ ᱵᱩᱜᱤᱭᱟᱜ ᱤᱧ ᱢᱮᱛᱟᱢ ᱠᱟᱱᱟ, ᱨᱩᱯᱟᱹ᱾ ᱨᱩᱯᱟᱹ, ᱞᱚᱜᱚᱱ ᱢᱟᱱᱮ ᱚᱱᱟ ᱠᱟᱛᱷᱟ ᱟᱞᱚ ᱞᱟᱹᱭ ᱢᱟ᱾ ᱟᱨ ᱵᱟᱝ ᱵᱩᱡᱩᱜ ᱧᱟᱢ, ᱵᱩᱡᱩᱜ ᱧᱟᱢ, ᱵᱩᱡᱩᱜ ᱧᱟᱢ᱾ ᱱᱤᱛ ᱜᱮ ᱜᱚᱡ ᱩᱛᱟᱹᱨᱚᱜ ᱟᱹᱧ᱾ ᱟᱢ ᱥᱟᱢᱟᱝ ᱨᱮ ᱫᱚᱱ ᱫᱚᱱ ᱜᱚᱡ ᱩᱛᱟᱹᱨᱚᱜᱼᱟ᱾ ᱜᱚᱡ ᱩᱛᱟᱹᱨᱚᱜᱼᱟ, ᱜᱚᱡ ᱩᱛᱟᱹᱨᱚᱜᱼᱟ᱾ ᱫᱟᱫᱟ, ᱤᱧᱟᱜ ᱢᱚᱞᱚᱝ ᱨᱮᱱᱟᱜ ᱚᱞᱚᱝᱠᱟᱨ ᱜᱮᱛᱚ ᱜᱟᱲᱟᱣ ᱦᱩᱭ ᱟᱠᱟᱱ ᱛᱤᱧᱟ, ᱫᱟᱫᱟ᱾ ᱤᱧᱟᱜ ᱫᱚ ᱵᱩᱜᱤ ᱦᱚᱸ ᱵᱟᱝ ᱵᱩᱜᱤ ᱛᱤᱧᱟ, ᱥᱮ ᱵᱟᱹᱲᱤᱡ ᱦᱚᱸ ᱵᱟᱝ ᱵᱟᱹᱲᱤᱡᱚᱜ ᱛᱤᱧᱟ᱾ ᱵᱟᱨ ᱛᱤ ᱛᱤᱧ ᱡᱚᱦᱟᱨᱟᱢ ᱠᱟᱱᱟ, ᱫᱟᱫᱟ᱾ ᱟᱢ ᱫᱚ ᱚᱠᱚᱭ ᱴᱷᱮᱱ ᱪᱮᱫ ᱠᱟᱛᱷᱟ ᱟᱞᱚᱢ ᱞᱟᱹᱭᱟ᱾ ᱱᱚᱰᱮ ᱠᱷᱚᱱ ᱨᱟᱭ ᱨᱩᱣᱟᱹᱲ ᱢᱮ, ᱫᱟᱫᱟ᱾